ᱢᱤᱫᱴᱟᱝ ᱵᱤᱥᱮᱥ ᱫᱤᱱ ᱠᱟᱱᱟ, ᱡᱟᱦᱟᱸ ᱫᱚ ᱱᱚᱜᱼᱚᱭ ᱡᱟᱦᱟᱸ ᱪᱤᱛᱟᱹᱨ ᱵᱚᱱ ᱧᱮᱞᱮᱫ, ᱵᱤᱡᱚᱭ ᱠᱩᱢᱟᱨ ᱢᱩᱨᱢᱩ ᱩᱱᱠᱤᱱᱟᱜ ᱩᱱᱩᱭᱦᱟᱹᱨ ᱢᱟᱦᱟ, ᱡᱟᱦᱟᱸ ᱛᱤᱱᱟᱹᱜ ᱜᱮ ᱱᱟᱦᱟᱜ ᱥᱮᱴᱮᱨ ᱠᱟᱛᱮ ᱟᱞᱮ ᱞᱮ ᱢᱟᱱᱟᱣ ᱠᱮᱜᱼᱟ᱾ ᱟᱫᱚ ᱱᱤᱛᱚᱜ ᱫᱚᱞᱮ ᱤᱭᱟᱹ ᱫᱚ ᱟᱠᱷᱲᱟ ᱞᱮ ᱪᱟᱵᱟ ᱟᱠᱟᱜᱼᱟ, ᱮᱱᱦᱚᱸ ᱱᱟᱥᱮᱱᱟᱜ ᱞᱟᱭᱤᱵᱷ ᱛᱟᱞᱟᱛᱮ ᱱᱟᱥᱮᱱᱟᱜ ᱵᱚᱱ ᱵᱟᱲᱟᱭ ᱞᱟᱹᱜᱤᱫ ᱛᱮ᱾ ᱦᱚᱸ, ᱴᱷᱤᱠ ᱜᱮᱭᱟ, ᱱᱚᱣᱟᱧ ᱫᱚᱦᱚ ᱞᱮᱜᱮ᱾ ᱵᱟᱲᱟᱭ ᱞᱟᱹᱜᱤᱫ ᱛᱮ ᱵᱟᱨ ᱯᱮ ᱠᱟᱛᱷᱟ ᱜᱟᱞᱚᱪ ᱱᱟᱥᱮᱱᱟᱜ ᱵᱚᱱ ᱟᱸᱡᱚᱢᱟ, ᱦᱚᱯᱚᱱ ᱢᱟ ᱦᱩᱰᱤᱧ ᱢᱟᱪᱷᱟ᱾ ᱟᱫᱚ ᱡᱟᱜᱮ, ᱯᱩᱭᱞᱩ ᱛᱚᱨᱩᱱ ᱫᱟ ᱜᱤᱧ ᱱᱮᱦᱚᱨᱟᱭᱟ, ᱮᱠᱫᱚᱢ ᱠᱷᱟᱴᱚ ᱢᱟᱪᱷᱟᱛᱮ ᱱᱟᱥᱮᱱᱟᱜ ᱱᱚᱣᱟ ᱵᱟᱲᱟᱭ ᱦᱚᱪᱚ ᱵᱚᱱ᱾ ᱦᱮᱸ, ᱵᱤᱡᱚᱭ ᱫᱟ ᱫᱚᱭ ᱛᱟᱦᱮᱸ ᱠᱟᱱᱟᱭ ᱱᱚᱣᱟ ᱳᱭᱮᱥᱴ ᱵᱮᱝᱜᱚᱞ ᱨᱮ ᱯᱳᱭᱞᱳ ᱚᱨᱠᱮᱥᱴᱨᱟ ᱵᱮᱱᱟᱣᱤᱡ᱾ ᱱᱚᱜᱼᱚᱭ ᱡᱮ ᱚᱨᱠᱮᱥᱴᱨᱟ ᱥᱮᱨᱮᱧ ᱦᱩᱭᱩᱜᱼᱟ, ᱚᱨᱠᱮᱥᱴᱨᱟ ᱯᱨᱳᱜᱨᱟᱢ ᱦᱩᱭᱩᱜᱼᱟ, ᱵᱟ ᱥᱮᱨᱮᱧ ᱨᱩᱥᱤᱠᱟ ᱠᱚ ᱛᱮᱭᱟᱨᱚᱜᱼᱟ, ᱱᱚᱜᱼᱚᱭ ᱱᱚᱣᱟ ᱩᱭᱦᱟᱹᱨ ᱵᱷᱟᱵᱽᱱᱟ ᱫᱚ ᱵᱤᱡᱚᱭ ᱫᱟᱜ ᱯᱳᱭᱞᱳ ᱛᱟᱦᱮᱸ ᱠᱟᱱ ᱛᱟᱭᱟ᱾ ᱵᱤᱡᱚᱭ ᱫᱟ ᱥᱚᱝ ᱩᱯᱨᱩᱢ ᱫᱚ ᱤᱧᱟᱹᱜ 90, ᱱᱚᱜᱼᱚᱭ ᱱᱚᱝᱠᱟ ᱟᱨᱠᱤ, 91 ᱠᱤ 90 ᱨᱮ᱾ ᱛᱚ ᱩᱱ ᱡᱚᱠᱷᱚᱡ ᱫᱚ ᱚᱱᱟ ᱵᱤᱡᱚᱭ ᱫᱟ ᱢᱤᱫᱴᱟᱝ ᱦᱩᱰᱤᱧ ᱚᱨᱜᱟᱱ ᱛᱟᱦᱮᱸ ᱠᱟᱱᱟ, ᱚᱱᱟ ᱚᱨᱜᱟᱱ ᱛᱮᱜᱮ ᱟᱹᱰᱤ ᱨᱩᱥᱤᱠᱟ ᱚᱲᱟᱜ ᱠᱚᱭ ᱦᱚᱦᱚ ᱠᱮᱠᱚᱣᱟᱭ, ᱩᱱᱠᱩᱭ ᱥᱮᱨᱮᱧ ᱦᱚᱪᱚ ᱠᱮᱠᱚᱣᱟᱭ, ᱨᱤᱦᱟᱨᱥᱟᱞ ᱦᱩᱭ ᱠᱚᱜᱼᱟ᱾ ᱢᱟᱱᱮ ᱩᱱᱤᱭᱟᱜ ᱮᱱᱮᱢ ᱫᱚ ᱱᱚᱜᱼᱚᱭ ᱱᱚᱝᱠᱟ, ᱡᱟᱦᱟᱸᱭ ᱨᱩᱥᱤᱠᱟ ᱠᱚᱭ ᱟᱹᱜᱩ ᱠᱮᱠᱚᱣᱟᱭ, ᱡᱟᱦᱟᱸ ᱨᱤᱦᱟᱨᱥᱟᱞ ᱠᱚ ᱦᱩᱭ ᱠᱚᱜᱼᱟ, ᱡᱚᱢ ᱧᱩ ᱠᱷᱚᱱ ᱮᱦᱚᱵ ᱠᱟᱛᱮᱫ, ᱜᱟᱹᱰᱤ ᱵᱷᱟᱲᱟ ᱡᱚᱛᱚ ᱜᱮ ᱩᱱᱤ ᱜᱮᱭ ᱮᱢ ᱪᱟᱞᱟᱣ ᱠᱮᱭᱟᱭ᱾ ᱵᱤᱡᱚᱭ ᱫᱟ ᱢᱤᱫᱴᱟᱝ ᱮ ᱥᱟᱨᱵᱷᱤᱥ ᱠᱮᱫ ᱛᱟᱦᱮᱸᱫ᱾ ᱟᱫᱚ ᱵᱤᱡᱚᱭ ᱫᱟᱜ ᱠᱟᱛᱷᱟ ᱫᱚ ᱦᱩᱭᱩᱜ ᱠᱟᱱᱟ, ᱤᱧ ᱫᱚ ᱵᱟᱹᱵᱩ, ᱛᱤᱱ ᱢᱟᱨᱟᱝ ᱨᱩᱥᱤᱠᱟᱧ ᱦᱩᱭᱩᱜᱼᱟ ᱥᱮ ᱪᱮᱞᱮ ᱢᱤᱭᱩᱡᱤᱥᱤᱭᱟᱱᱤᱧ ᱦᱩᱭᱩᱜᱼᱟ, ᱱᱚᱝᱠᱟᱱᱟᱜ ᱟᱸᱥ ᱫᱚ ᱤᱧᱟᱹᱜ ᱫᱚ ᱵᱟᱹᱱᱩᱜ ᱛᱤᱧᱟᱹ᱾ ᱢᱮᱱᱠᱷᱟᱱ ᱟᱯᱮ ᱨᱩᱥᱤᱠᱟ ᱠᱚᱧ ᱛᱮᱭᱟᱨ ᱦᱚᱴᱚ ᱠᱟᱯᱮᱭᱟ, ᱟᱯᱮ ᱢᱤᱫᱴᱟᱝ ᱯᱷᱤᱭᱩᱪᱟᱨ ᱨᱮᱭᱟᱜ ᱵᱷᱚᱵᱤᱥᱥᱚᱛ ᱨᱮᱱ ᱢᱤᱫᱴᱟᱝ ᱵᱷᱟᱜᱮ ᱨᱩᱥᱤᱠᱟ ᱯᱮ ᱦᱩᱭᱩᱜᱼᱟ᱾ ᱱᱚᱣᱟ ᱮᱱᱮᱡ ᱥᱮᱨᱮᱧ ᱯᱮ ᱡᱤᱭᱟᱹᱲ ᱫᱚᱦᱚᱭᱟ᱾ ᱱᱚᱜᱼᱚᱭ ᱱᱤᱭᱟᱹ ᱜᱮ ᱤᱧᱟᱹᱜ ᱟᱸᱥ ᱫᱚ, ᱱᱤᱭᱟᱹ ᱜᱮ ᱤᱧᱟᱹᱜ ᱩᱭᱦᱟᱹᱨ ᱵᱷᱟᱵᱽᱱᱟ ᱛᱤᱧ᱾ ᱛᱚ ᱚᱱᱟ ᱛᱟᱞᱟ ᱛᱮᱜᱮ ᱞᱚᱠᱠᱷᱚᱱ ᱫᱟ ᱛᱟᱹᱞᱤᱧ ᱱᱚᱰᱮ ᱞᱤᱧ ᱮᱦᱚᱵ ᱞᱮᱜᱼᱟ᱾ ᱞᱚᱠᱠᱷᱚᱱ ᱫᱟ ᱯᱳᱭᱞᱳ ᱢᱤᱫᱴᱟᱝ ᱯᱷᱟᱝᱥᱚᱱ ᱨᱮᱭ ᱥᱮᱨᱮᱧ ᱦᱚᱪᱚ ᱞᱮᱫᱮᱭᱟ ᱟᱹᱰᱤ ᱢᱟᱲᱟᱝ ᱨᱮᱜᱮ᱾ ᱩᱱᱫᱚ ᱱᱚᱜᱼᱚᱭ ᱱᱚᱣᱟ ᱡᱚᱛᱚ ᱟᱨᱴᱤᱥᱴ ᱵᱚᱞᱛᱮ ᱚᱠᱚᱭ ᱠᱚ ᱴᱷᱟᱹᱣᱠᱟᱹ ᱠᱮᱠᱚᱣᱟ, ᱱᱩᱝᱠᱩ ᱨᱮᱰᱤᱭᱳ ᱟᱨᱴᱤᱥᱴ ᱠᱚ, ᱡᱟᱦᱟᱸᱭ ᱨᱮᱰᱤᱭᱳ ᱨᱮᱠᱚ ᱯᱨᱳᱜᱨᱟᱢ ᱠᱮᱭᱟ, ᱱᱩᱝᱠᱩ ᱜᱮᱠᱚ ᱵᱟᱲᱟᱭ ᱠᱮᱠᱚᱣᱟ᱾ ᱟᱫᱚ ᱡᱚᱠᱷᱚᱱ ᱱᱚᱣᱟ ᱢᱤᱫᱴᱟᱝ ᱵᱤᱡᱚᱭ ᱫᱟᱜ ᱠᱟᱛᱷᱟ ᱛᱮᱜᱮ ᱚᱱᱟ ᱫᱚᱧ ᱟᱸᱡᱚᱢ ᱞᱮᱜᱼᱟ ᱡᱮ ᱢᱤᱫᱴᱟᱝ ᱯᱨᱳᱜᱨᱟᱢ ᱯᱨᱳᱜᱨᱟᱢ, ᱦᱚᱞ ᱯᱨᱳᱜᱨᱟᱢ ᱨᱮ ᱡᱚᱠᱷᱚᱱ ᱨᱮᱰᱤᱭᱳ ᱟᱨᱴᱤᱥᱴ ᱛᱟᱞᱟᱨᱮ ᱟᱞᱮ ᱚᱨᱠᱮᱥᱴᱨᱟ ᱯᱨᱳᱜᱨᱟᱢ ᱞᱟᱹᱜᱤᱫ ᱞᱮ ᱥᱮᱱ ᱞᱮᱱᱟ, ᱱᱚᱜᱼᱚᱭ ᱱᱚᱣᱟ ᱰᱷᱳᱞ ᱟᱛᱮᱫ ᱵᱟ ᱡᱟᱡᱽ ᱥᱮᱴ, ᱩᱱᱫᱚ ᱱᱚᱣᱟ ᱤᱞᱮᱠᱴᱨᱚᱱᱤᱠᱥ, ᱱᱚᱣᱟ ᱯᱮᱰ ᱜᱤᱴᱟᱨ ᱠᱚᱫᱚ ᱵᱟᱝ ᱛᱟᱦᱮᱸ ᱠᱟᱱᱟ ᱟᱵᱚ ᱥᱟᱱᱛᱟᱲ ᱡᱚᱜᱚᱛ ᱨᱮᱫᱚ᱾ ᱟᱫᱚ ᱩᱱ ᱥᱚᱢᱚᱭ ᱚᱱᱟ ᱡᱟᱡᱽ ᱥᱮᱴ ᱟᱨ ᱰᱷᱳᱞ ᱟᱛᱮᱫ ᱠᱤᱱ ᱥᱮᱱ ᱞᱮᱱᱟ᱾ ᱟᱫᱚ ᱟᱹᱰᱤ ᱦᱚᱲ ᱜᱮ ᱠᱚ ᱯᱨᱟᱭ ᱵᱟᱝ ᱠᱚ ᱠᱩᱥᱤᱜ ᱠᱟᱱ ᱛᱟᱦᱮᱸᱫ, ᱱᱚᱣᱟ ᱟᱨᱦᱚᱸ ᱪᱮᱫ ᱞᱮᱠᱟ ᱥᱟᱱᱛᱟᱲᱟᱜ ᱤᱭᱟᱹᱨᱮ ᱛᱩᱢᱫᱟᱜ ᱴᱟᱢᱟᱠ ᱵᱟᱝ ᱠᱟᱛᱮᱫ, ᱛᱤᱨᱭᱳ ᱵᱟᱱᱟᱢ ᱵᱟᱝ ᱠᱟᱛᱮᱫ ᱱᱚᱜᱼᱚᱭ ᱱᱚᱣᱟ ᱠᱚ ᱟᱛᱮᱫ ᱠᱚ ᱯᱨᱳᱜᱨᱟᱢ ᱞᱟᱹᱜᱤᱫᱚᱜ ᱠᱟᱱᱟ᱾ ᱡᱟᱭᱦᱳᱠ, ᱡᱚᱠᱷᱚᱱ ᱠᱤᱱ ᱥᱮᱨᱮᱧ ᱠᱮᱜᱼᱟ, ᱢᱟᱱᱮ ᱵᱤᱡᱚᱭ ᱫᱟ ᱚᱨᱜᱟᱱᱮ ᱠᱚᱴᱟᱵᱮᱫ ᱛᱟᱦᱮᱸᱫ, ᱞᱚᱠᱷᱚᱱ ᱫᱟᱭ ᱥᱮᱨᱮᱧᱮᱫ ᱛᱟᱦᱮᱸᱫ, ᱢᱟᱱᱚᱛᱟᱱ ᱞᱚᱠᱷᱚᱱ ᱢᱩᱨᱢᱩ ᱜᱚᱢᱠᱮ, ᱛᱚ ᱟᱹᱰᱤ ᱠᱚ ᱠᱩᱥᱤᱭᱮᱱᱟ᱾ ᱛᱚ ᱡᱚᱠᱷᱚᱱ ᱠᱚ ᱠᱩᱥᱤᱭᱮᱱᱟ, ᱵᱟᱲᱟᱭ ᱠᱮᱜᱼᱟ ᱠᱚ ᱡᱮ ᱱᱚᱜᱼᱚᱭ ᱱᱚᱣᱟ ᱢᱚᱰᱟᱨᱱ ᱥᱮᱨᱮᱧ ᱟᱹᱰᱤ ᱦᱚᱲ ᱜᱮᱠᱚ ᱠᱩᱥᱤᱭᱟᱜᱼᱟ, ᱢᱮᱱᱠᱷᱟᱱ ᱵᱟᱝ ᱦᱩᱭᱩᱜ ᱠᱷᱟᱹᱛᱤᱨ ᱵᱟᱠᱚ ᱟᱸᱡᱚᱢᱮᱫ ᱛᱟᱦᱮᱸᱫ᱾ ᱛᱚ ᱩᱱ ᱠᱷᱚᱱ ᱜᱮ ᱮᱛᱚᱦᱚᱵ, ᱟᱹᱰᱤ ᱜᱚᱲᱚ ᱥᱚᱯᱚᱦᱚᱫ, ᱟᱹᱰᱤ ᱜᱟᱱ ᱮᱱᱮᱢ᱾ ᱢᱟᱱᱮ ᱱᱚᱣᱟ ᱫᱚ ᱢᱤᱫ ᱠᱟᱛᱷᱟ ᱛᱮ ᱞᱟᱹᱞᱟᱹᱭ ᱵᱟᱝ ᱜᱟᱱᱚᱜᱼᱟ᱾ ᱛᱮᱦᱮᱧ ᱵᱤᱡᱚᱭ ᱫᱟ, ᱢᱟᱱᱚᱛᱟᱱ ᱵᱤᱡᱚᱭ ᱢᱩᱨᱢᱩ ᱜᱚᱢᱠᱮ ᱛᱟᱹᱠᱤᱱ ᱟᱹᱰᱤ ᱢᱟᱲᱟᱝ ᱨᱮᱜᱮ ᱠᱚ ᱵᱟᱹᱜᱤᱭᱟᱜ ᱵᱚᱱᱟ, ᱵᱟᱹᱜᱤᱭᱟᱜ ᱵᱚᱱᱟ ᱠᱤᱱ᱾ ᱱᱚᱜᱼᱚᱭ ᱱᱚᱣᱟ ᱫᱚ ᱟᱞᱮ ᱴᱷᱮᱱ ᱟᱹᱰᱤ ᱦᱟᱦᱟᱲᱟᱜ ᱜᱮ ᱵᱩᱡᱷᱟᱹᱜ ᱠᱟᱱᱟ᱾ ᱢᱟᱱᱮ ᱪᱮᱫ ᱞᱮᱠᱟ ᱦᱩᱭᱩᱜ ᱠᱟᱱᱟ ᱱᱚᱰᱮ, ᱤᱧᱟᱹᱜ ᱟᱹᱰᱤ ᱜᱟᱱ ᱠᱟᱛᱷᱟ ᱢᱤᱫ ᱥᱟᱶᱛᱮ ᱞᱟᱹᱞᱟᱹᱭ ᱥᱟᱱᱟᱧ ᱠᱟᱱᱟ, ᱢᱮᱱᱠᱷᱟᱱ ᱚᱱᱟ ᱠᱷᱟᱹᱛᱤᱨ ᱛᱮᱜᱮ ᱟᱠᱚᱴᱚᱜ ᱠᱟᱱ ᱛᱤᱧᱟᱹ᱾ ᱡᱟᱭᱦᱳᱠ, ᱛᱚ ᱱᱚᱜᱼᱚᱭ ᱱᱚᱣᱟ ᱵᱤᱡᱚᱭ ᱫᱟ ᱱᱚᱣᱟ ᱮᱱᱮᱢ ᱠᱚ, ᱵᱤᱡᱚᱭ ᱫᱟ ᱟᱵᱚ ᱴᱷᱮᱱ ᱠᱷᱚᱱ ᱱᱤᱛᱚᱜ ᱵᱟᱹᱱᱩᱜᱮ ᱨᱮᱦᱚᱸ, ᱱᱩᱭ ᱫᱚ ᱟᱵᱚ ᱛᱟᱞᱟᱨᱮ ᱡᱟᱭᱡᱩᱜᱽ ᱡᱤᱭᱟᱹᱲᱮ ᱛᱟᱦᱮᱱᱟᱭ, ᱡᱤᱭᱟᱹᱲ ᱵᱚᱱ ᱫᱚᱦᱚᱭᱮᱭᱟ᱾ ᱱᱚᱜᱼᱚᱭ ᱱᱚᱣᱟ ᱜᱮ ᱞᱟᱹᱭ ᱠᱟᱛᱮ ᱢᱩᱪᱟᱹᱫ ᱠᱮᱫᱟ᱾ ᱟᱹᱰᱤ ᱥᱟᱨᱦᱟᱣ᱾ ᱟᱪᱪᱷᱟ, ᱞᱚᱠᱷᱚᱱ ᱫᱟ, ᱢᱟᱱᱮ ᱞᱚᱠᱷᱚᱱ ᱢᱩᱨᱢᱩ ᱜᱚᱢᱠᱮ ᱛᱟᱹᱠᱤᱱ ᱥᱮ ᱞᱚᱠᱷᱚᱱ ᱫᱟ ᱦᱚᱸ ᱵᱟᱨ ᱯᱮ ᱠᱟᱛᱷᱟ ᱠᱟᱹᱴᱤᱡ ᱱᱚᱣᱟ ᱥᱟᱞᱟᱜ, ᱱᱚᱣᱟ ᱤᱫᱤ ᱠᱟᱛᱮ ᱠᱟᱹᱴᱤᱡ ᱮ ᱜᱟᱞᱚᱪᱮᱫ ᱛᱟᱵᱚᱱᱟ ᱦᱩᱰᱤᱧ ᱢᱟᱪᱷᱟᱛᱮ᱾ ᱥᱟᱱᱟᱢ ᱠᱚᱜᱮ ᱡᱚᱦᱟᱨ᱾ ᱥᱟᱹᱨᱤ ᱠᱟᱛᱷᱟ ᱞᱟᱹᱭ ᱫᱚ ᱱᱚᱣᱟ ᱛᱮᱦᱮᱧ ᱡᱟᱦᱟᱸ ᱢᱟᱦᱟ ᱠᱟᱱᱟ, ᱴᱷᱤᱠ ᱞᱟᱹᱭ ᱨᱮᱭᱟᱜ ᱴᱷᱤᱠ ᱞᱮᱠᱟ ᱵᱷᱟᱜᱮ ᱢᱟᱱᱚᱥᱤᱠᱚᱛᱟ ᱦᱚᱸ ᱵᱟᱹᱱᱩᱜ ᱛᱤᱧᱟᱹ᱾ ᱛᱚ ᱢᱤᱫ ᱠᱟᱛᱷᱟ ᱨᱮ ᱱᱤᱭᱟᱹᱜᱤᱧ ᱞᱟᱹᱭᱟ, ᱛᱮᱦᱮᱧ ᱤᱧ ᱡᱩᱫᱤᱧ ᱵᱮᱱᱟᱣ ᱟᱠᱟᱱ ᱠᱷᱟᱱ, ᱤᱧ ᱜᱩᱨᱩ ᱫᱚ ᱵᱤᱡᱚᱭ ᱠᱩᱢᱟᱨ ᱢᱩᱨᱢᱩ ᱜᱮ᱾ ᱡᱟᱦᱟᱱᱟᱜ ᱵᱚᱱ ᱵᱟᱲᱟᱭ ᱜᱮᱭᱟᱵᱚᱱ, ᱡᱟᱦᱟᱸᱭ ᱡᱟᱦᱟᱱᱟᱜ ᱵᱚᱱ ᱵᱮᱱᱟᱣ ᱠᱟᱱᱟ, ᱩᱱᱤᱭᱟᱜ ᱛᱟᱭᱚᱢ ᱨᱮ ᱡᱟᱦᱟᱱᱟᱜ ᱵᱟᱝ ᱡᱟᱦᱟᱱᱟᱜ ᱮᱱᱮᱢ ᱛᱟᱦᱮᱱ ᱥᱮ ᱡᱟᱦᱟᱸᱭ ᱦᱚᱲᱟᱜ ᱛᱤ ᱛᱟᱦᱮᱱᱟ, ᱡᱟᱦᱟᱸᱭ ᱦᱚᱲᱟᱜ ᱛᱟᱨᱮᱱ ᱛᱟᱦᱮᱱᱟ, ᱜᱷᱚᱲᱟ ᱛᱟᱦᱮᱱᱟ, ᱛᱚᱵᱮ ᱚᱱᱟ ᱪᱮᱛᱟᱱ ᱨᱟᱠᱟᱵ ᱫᱟᱲᱮᱭᱟᱜᱼᱟ᱾ ᱛᱚ ᱚᱱᱠᱟᱱ ᱦᱚᱲ ᱫᱚ ᱤᱧᱤᱡ ᱫᱚ, ᱤᱧ ᱛᱮᱦᱮᱧ ᱡᱩᱫᱤ ᱞᱚᱠᱷᱚᱱ ᱢᱩᱨᱢᱩ ᱦᱩᱭ ᱫᱟᱲᱮ ᱠᱟᱣᱟ, ᱛᱟᱦᱞᱮ ᱩᱱᱤ ᱫᱚ ᱵᱤᱡᱚᱭ ᱢᱩᱨᱢᱩ ᱛᱟᱹᱠᱤᱱᱟᱜ ᱜᱷᱚᱲᱟ ᱠᱷᱚᱱᱟᱜ ᱦᱩᱭ ᱠᱟᱱᱟ᱾ ᱛᱚ ᱛᱮᱦᱮᱧ ᱩᱱᱠᱤᱱ ᱵᱟᱹᱱᱩᱜ ᱠᱤᱱᱟ, ᱤᱧ ᱪᱤᱱᱛᱟᱹ ᱦᱚᱸ ᱵᱟᱹᱧ ᱫᱟᱲᱮᱭᱟᱜ ᱠᱟᱱᱟ ᱥᱮ ᱩᱭᱦᱟᱹᱨ ᱦᱚᱸ ᱵᱟᱹᱧ ᱫᱟᱲᱮᱭᱟᱜ ᱠᱟᱱᱟ᱾ ᱩᱱᱠᱤᱱ ᱵᱟᱹᱱᱩᱜ ᱠᱤᱱᱟ, ᱢᱮᱱᱠᱷᱟᱱ ᱢᱮᱱᱟᱜ ᱠᱤᱱ ᱞᱮᱠᱟ ᱞᱤᱧ ᱵᱩᱡᱷᱟᱹᱣᱮᱫᱼᱟ᱾ ᱟᱨ ᱟᱞᱚᱠᱤᱱ ᱟᱫᱚᱜ ᱢᱟ, ᱥᱟᱨᱟᱫᱤᱱ ᱱᱚᱣᱟ ᱞᱤᱧ ᱠᱷᱚᱡᱚᱜ ᱛᱟᱦᱮᱸᱫ, ᱟᱞᱚᱠᱤᱱ ᱟᱫᱚᱜ ᱢᱟ, ᱛᱟᱦᱮᱱ ᱢᱟᱹᱠᱤᱱ, ᱡᱮ ᱤᱧ ᱞᱮᱠᱟᱱ ᱠᱚ ᱟᱨᱦᱚᱸ ᱵᱮᱱᱟᱣ ᱦᱚᱴᱚ ᱠᱟᱠᱚ ᱢᱟᱭ᱾ ᱟᱨ ᱤᱪᱪᱷᱟᱹ ᱦᱚᱸ ᱛᱟᱦᱮᱸ ᱠᱟᱱ ᱛᱟᱭᱟ, ᱡᱟᱦᱟᱸ ᱛᱮᱦᱮᱧ ᱱᱚᱣᱟ ᱟᱞᱮ ᱮᱞᱟᱠᱟ ᱨᱮᱠᱚ ᱵᱮᱱᱟᱣ ᱠᱟᱱᱟ ᱠᱚ, ᱛᱚᱨᱩᱱ ᱢᱩᱨᱢᱩ, ᱛᱚᱨᱩᱱ ᱦᱮᱢᱵᱨᱚᱢ ᱟᱨ ᱡᱤᱵᱚᱱ ᱢᱩᱨᱢᱩ ᱛᱟᱹᱠᱤᱱ, ᱛᱚ ᱩᱱᱤᱭᱟᱜ ᱛᱤ ᱛᱤᱱ ᱵᱮᱱᱟᱣ ᱵᱟᱰᱚᱦᱤ ᱠᱟᱱᱟ ᱠᱤᱱ᱾ ᱟᱨ ᱛᱮᱦᱮᱧ ᱢᱚᱱᱮ ᱡᱩᱫᱤ ᱵᱟᱹᱠᱤᱱ ᱛᱟᱦᱮᱸ ᱠᱚᱜ ᱠᱷᱟᱱ, ᱦᱚᱭᱛᱳ ᱡᱟᱦᱟᱸ ᱥᱮᱱ ᱛᱮᱜᱮ ᱦᱩᱭ ᱫᱚ ᱦᱩᱭ ᱠᱚᱜ ᱜᱮᱭᱟ, ᱢᱮᱱᱠᱷᱟᱱ ᱟᱹᱰᱤ ᱦᱚᱲ ᱞᱮᱴ ᱠᱚᱜᱼᱟ, ᱴᱟᱭᱤᱢ ᱦᱟᱛᱟᱣ ᱠᱮᱭᱟᱭ᱾ ᱛᱚ ᱩᱱᱠᱤᱱ ᱠᱤᱱ ᱛᱟᱦᱮᱸ ᱠᱟᱱᱛᱮ ᱟᱹᱰᱤ ᱞᱟᱦᱟᱨᱮ ᱩᱱᱠᱤᱱ ᱠᱤᱱ ᱵᱮᱱᱟᱣ ᱮᱱᱟ, ᱥᱮ ᱤᱧᱤᱧ ᱵᱮᱱᱟᱣ ᱮᱱᱟ, ᱛᱮ ᱱᱚᱜᱼᱚᱭ ᱫᱤᱥᱚᱢ ᱛᱟᱞᱟ ᱨᱤᱧ ᱦᱮᱡ ᱮᱱᱟ, ᱟᱯᱮ ᱠᱚ ᱥᱟᱶ ᱛᱤᱧ ᱦᱮᱡ ᱫᱟᱲᱮ ᱠᱟᱣᱟ᱾ ᱟᱨ ᱛᱟᱦᱮᱸ ᱞᱮᱱᱠᱷᱟᱱ ᱜᱮ ᱟᱨᱚ ᱠᱤᱱ ᱵᱮᱱᱟᱣ ᱫᱟᱲᱮᱭᱟᱠᱚᱣᱟ᱾ ᱱᱚᱣᱟ ᱫᱚ ᱟᱹᱰᱤ ᱤᱪᱪᱷᱟᱹ ᱛᱟᱦᱮᱸ ᱠᱟᱱ ᱛᱟᱹᱠᱤᱱᱟ, ᱩᱱᱠᱤᱱᱟᱜ ᱫᱚ ᱵᱤᱨᱟᱢ ᱵᱟᱝ ᱛᱟᱦᱮᱸ ᱠᱟᱱᱟ, ᱥᱮ ᱡᱤᱨᱟᱹᱣ ᱵᱟᱝ ᱛᱟᱦᱮᱸ ᱛᱟᱹᱠᱤᱱᱟ, ᱟᱹᱲᱤᱥ ᱵᱟᱝ ᱛᱟᱦᱮᱸ ᱠᱟᱱ ᱛᱟᱹᱠᱤᱱᱟ᱾ ᱟᱨ ᱡᱟᱦᱟᱸ ᱞᱮᱠᱟᱱ ᱜᱮ ᱦᱤᱡᱩᱜ ᱟᱭ, ᱚᱠᱚᱭ ᱦᱚᱸ ᱵᱟᱹᱠᱤᱱ ᱨᱩᱣᱟᱹᱲ ᱠᱚ ᱛᱟᱦᱮᱸᱫ᱾ ᱡᱚᱛᱚ ᱠᱷᱚᱱ ᱢᱟᱨᱟᱝ ᱫᱚ ᱱᱚᱜᱼᱚ ᱱᱟ ᱠᱟᱱ ᱛᱟᱹᱠᱤᱱᱟ ᱡᱮ ᱵᱟᱪᱷᱟᱣ ᱠᱚᱣᱟᱹᱧ ᱦᱚᱲ ᱥᱮ ᱪᱤᱠᱟᱹ ᱠᱚᱣᱟᱹᱧ, ᱚᱱᱟ ᱫᱚ ᱵᱟᱝ ᱛᱟᱦᱮᱸ ᱠᱟᱱᱟ᱾ ᱢᱟᱱᱮ ᱵᱟᱝ ᱜᱟᱱᱤᱡ ᱦᱚᱸᱭ ᱜᱟᱱ ᱦᱚᱪᱚ ᱟᱠᱟᱫᱮᱭᱟᱭ, ᱡᱟᱦᱟᱸ ᱛᱤᱱᱟᱹᱜ ᱦᱚᱸᱭ ᱜᱟᱱ ᱦᱚᱪᱚ ᱟᱠᱟᱫᱮᱭᱟ᱾ ᱚᱠᱚᱭ ᱦᱚᱭᱛᱳ 100% ᱵᱟᱝ ᱦᱩᱭ ᱠᱟᱱ ᱛᱟᱭᱟ, ᱢᱮᱱᱠᱷᱟᱱ 40%, 60%, 70%, ᱢᱟᱱᱮ ᱟᱡ ᱛᱤᱸᱜᱩ ᱠᱮᱴᱮᱡᱚᱜ ᱞᱮᱠᱟ ᱫᱚᱭ ᱵᱮᱱᱟᱣ ᱟᱠᱟᱫᱮᱭᱟᱭ᱾ ᱱᱚᱜᱼᱚ ᱱᱟ ᱟᱹᱰᱤ ᱟᱡᱟᱜ ᱢᱤᱫᱴᱮᱱ ᱜᱩᱱ ᱛᱟᱦᱮᱸ ᱠᱟᱱᱟ, ᱡᱮᱴᱟ ᱠᱤ ᱟᱹᱰᱤ ᱜᱩᱨᱩᱫᱮᱵ ᱥᱮ ᱟᱹᱰᱤ ᱢᱟᱥᱴᱟᱨ ᱠᱚᱣᱟᱜ ᱵᱟᱝ ᱛᱟᱦᱮᱱ ᱜᱮᱭᱟ, ᱡᱮ ᱱᱚᱜᱼᱚ ᱱᱟ ᱟᱹᱰᱤ ᱫᱷᱳᱨᱡᱚ ᱛᱟᱦᱮᱸ ᱠᱟᱱ ᱛᱟᱹᱠᱤᱱᱟ᱾ ᱩᱱᱤ ᱞᱟᱹᱭ ᱞᱮᱠᱷᱟᱱ ᱩᱱᱠᱤᱱᱟᱜ ᱠᱟᱛᱷᱟ ᱫᱚ ᱵᱟᱝ ᱪᱟᱵᱟᱜᱼᱟ᱾ ᱚᱱᱠᱟ ᱠᱷᱟᱴᱚ ᱢᱟᱪᱷᱟᱛᱮ ᱞᱟᱹᱭ ᱫᱚ, ᱢᱟᱱᱮ ᱩᱱᱠᱤᱱ ᱢᱤᱫᱴᱮᱱ ᱤᱛᱤᱦᱟᱥ ᱞᱟᱹᱭ ᱜᱟᱱᱚᱜᱼᱟ᱾ ᱠᱷᱟᱴᱚ ᱢᱟᱪᱷᱟᱧ ᱢᱩᱪᱟᱹᱫ ᱤᱧ᱾ ᱡᱚᱦᱟᱨ ᱜᱮ᱾ ᱟᱹᱰᱤ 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 ᱥᱟᱨᱦᱟᱣ᱾ ᱛᱚ ᱥᱟᱹᱨᱤ ᱠᱟᱛᱷᱟ ᱠᱟᱱ ᱜᱮᱭᱟ, ᱡᱟᱦᱟᱸ ᱫᱚ ᱱᱚᱣᱟ ᱜᱮ ᱮᱱᱟᱝ ᱦᱚᱸᱧ ᱥᱯᱤᱪ ᱨᱮᱦᱚᱸᱧ ᱞᱟᱹᱭ ᱠᱟᱫ ᱜᱮᱭᱟ, ᱡᱟᱦᱟᱸ ᱫᱚ ᱦᱩᱭᱩᱜ ᱠᱟᱱᱟ ᱡᱮᱞᱮᱠᱟ ᱤᱧᱟᱹᱜ ᱱᱚᱣᱟ ᱢᱤᱭᱩᱡᱤᱠ ᱨᱮ ᱥᱮ ᱱᱚᱣᱟ ᱥᱚᱝᱜᱤᱛ ᱨᱮ ᱟᱹᱭᱩᱨ ᱞᱮᱠᱟᱛᱮ ᱞᱚᱠᱠᱷᱚᱱ ᱫᱟᱜ ᱵᱷᱩᱢᱤᱠᱟ ᱢᱮᱱᱟᱜᱼᱟ, ᱛᱚᱨᱩᱱ ᱫᱟᱜ ᱵᱷᱩᱢᱤᱠᱟ ᱢᱮᱱᱟᱜᱼᱟ᱾ ᱛᱮᱦᱮᱧ ᱚᱱᱠᱟᱜᱮ ᱛᱚᱨᱩᱱ ᱫᱟ, ᱞᱚᱠᱠᱷᱚᱱ ᱫᱟ ᱢᱟᱲᱟᱝ ᱨᱮ ᱵᱤᱡᱚᱭ ᱫᱟᱜ ᱵᱷᱩᱢᱤᱠᱟ ᱢᱮᱱᱟᱜᱼᱟ᱾ ᱛᱚ ᱚᱱᱟ ᱞᱮᱠᱟᱛᱮ ᱱᱚᱣᱟ ᱫᱚ ᱟᱹᱰᱤ ᱜᱮ ᱩᱭᱦᱟᱹᱨᱟᱱ ᱠᱟᱛᱷᱟ ᱠᱟᱱᱟ᱾ ᱡᱟᱦᱟᱸ ᱥᱚᱢᱚᱭ ᱨᱮᱭᱟᱜ ᱱᱚᱣᱟ ᱜᱷᱚᱴᱚᱱᱟ, ᱡᱟᱦᱟᱸ ᱥᱚᱢᱚᱭ ᱩᱱᱠᱩ ᱠᱚ ᱮᱱᱮᱡ ᱥᱮᱨᱮᱧ ᱠᱚ ᱪᱚᱨᱪᱟᱭᱮᱫ ᱛᱟᱦᱮᱸᱫ, ᱛᱚ ᱚᱱᱟ ᱥᱚᱢᱚᱭ ᱫᱚ ᱥᱴᱨᱟᱜᱚᱞ ᱥᱚᱢᱚᱭ ᱛᱟᱦᱮᱸ ᱠᱟᱱᱟ, ᱠᱚᱴᱷᱤᱱ ᱢᱤᱫᱴᱟᱝ ᱥᱤᱪᱩᱭᱮᱥᱚᱱ ᱛᱟᱦᱮᱸ ᱠᱟᱱᱟ᱾ ᱛᱚ ᱚᱱᱟ ᱥᱚᱢᱚᱭ ᱨᱮ ᱱᱩᱭᱟᱜ ᱟᱡᱟᱜ ᱮᱱᱮᱢ ᱛᱟᱞᱟ ᱛᱮᱜᱮ ᱛᱮᱦᱮᱧ ᱚᱠᱟ ᱡᱟᱭᱜᱟ ᱱᱤᱛᱚᱜ ᱟᱵᱚ ᱵᱚᱱ ᱧᱮᱞᱮᱫᱼᱟ ᱢᱟᱨᱠᱮᱴ ᱨᱮ, ᱡᱟᱦᱟᱸ ᱛᱮᱦᱮᱧ ᱢᱟᱱᱮ ᱪᱮᱫ ᱠᱚ ᱥᱟᱱᱛᱟᱞᱤ ᱢᱤᱭᱩᱡᱤᱠ ᱤᱱᱰᱟᱥᱴᱨᱤ ᱨᱮ ᱡᱟᱦᱟᱸ ᱛᱮᱦᱮᱧ ᱰᱮᱵᱷᱞᱚᱯ ᱵᱚᱱ ᱧᱮᱞᱮᱫ ᱠᱷᱟᱱ, ᱱᱩᱠᱩ ᱞᱮᱠᱟᱱ ᱦᱚᱲᱟᱜ ᱮᱱᱮᱢ ᱪᱮᱛᱟᱱ ᱛᱮᱜᱮ ᱱᱤᱨᱵᱷᱚᱨ ᱟᱠᱟᱫ ᱥᱮ ᱩᱱᱠᱩ ᱟᱛᱮ ᱜᱮ ᱛᱮᱦᱮᱧ ᱱᱚᱣᱟ ᱡᱟᱭᱜᱟ ᱵᱚᱱ ᱛᱤᱭᱳᱜ ᱫᱟᱲᱮ ᱟᱠᱟᱫᱼᱟ᱾ ᱛᱚ ᱚᱱᱟᱛᱮ ᱩᱱᱠᱩ, ᱦᱮᱸ? ᱠᱟᱛᱷᱟᱧ ᱞᱟᱹᱭᱟ᱾ ᱦᱮᱸ, ᱟᱪᱪᱷᱟ, ᱢᱟ ᱫᱷᱟᱨ ᱞᱚᱠᱷᱚᱱ᱾ ᱦᱮᱸ, ᱡᱟᱜᱮ ᱤᱠᱟᱹ ᱠᱟᱹᱧ ᱛᱟᱵᱚᱱᱟ ᱯᱮ, ᱢᱤᱫᱴᱟᱝ ᱠᱟᱛᱷᱟ ᱵᱟᱹᱧ ᱞᱟᱹᱭ ᱞᱮᱠᱷᱟᱱ ᱠᱷᱟᱴᱚᱜᱼᱟ, ᱥᱮ ᱤᱧ ᱦᱚᱸ ᱥᱩᱠ ᱵᱟᱹᱧ ᱵᱩᱡᱷᱟᱹᱣᱟ, ᱥᱮ ᱥᱚᱨᱚᱜᱽᱯᱩᱨ ᱨᱮ ᱡᱩᱫᱤ ᱩᱱᱤ ᱟᱛᱮᱱᱮᱫ ᱠᱷᱟᱱᱮ, ᱩᱱᱤ ᱦᱚᱸ ᱵᱮᱥ ᱵᱟᱭ ᱵᱩᱡᱷᱟᱹᱣᱟᱭ᱾ ᱡᱮ ᱡᱚᱠᱷᱚᱱ ᱱᱚᱣᱟ ᱮᱛᱚᱦᱚᱵ ᱞᱮᱱᱟ ᱯᱩᱭᱞᱩ, ᱡᱚᱠᱷᱚᱱ ᱢᱚᱰᱟᱨᱱ ᱥᱚᱢᱟᱡᱽ ᱵᱚᱞᱚᱱ ᱠᱟᱱᱟ ᱟᱵᱚ ᱛᱟᱞᱟᱛᱮ, ᱟᱵᱚᱣᱟᱜ ᱥᱟᱶᱛᱟ ᱨᱮ ᱢᱚᱰᱟᱨᱱ ᱥᱚᱢᱟᱡᱽ ᱵᱚᱞᱚᱱ ᱠᱟᱱᱟ, ᱚᱱᱟ ᱚᱠᱛᱚ ᱨᱮᱭᱟᱜ ᱠᱟᱛᱷᱟ ᱠᱟᱱᱟ ᱱᱚᱣᱟ ᱫᱚ᱾ ᱛᱚ ᱟᱹᱞᱤᱧ ᱡᱚᱠᱷᱚᱱ ᱚᱱᱠᱟᱞᱤᱧ ᱠᱚᱨᱟᱣ ᱠᱮᱜᱼᱟ, ᱚᱱᱮ ᱰᱷᱳᱞ ᱠᱚ, ᱰᱨᱟᱢ ᱥᱮᱴ ᱠᱚ ᱤᱫᱤ ᱠᱟᱛᱮ ᱞᱤᱧ ᱠᱚᱨᱟᱣ ᱠᱮᱜᱼᱟ ᱞᱤᱧ, ᱛᱚ ᱟᱹᱰᱤ ᱦᱚᱲ ᱠᱚ ᱨᱚᱲ ᱞᱤᱧ ᱛᱟᱦᱮᱸᱫ᱾ ᱛᱚ ᱨᱚᱲ ᱞᱤᱧ ᱛᱟᱦᱮᱸᱫ ᱠᱚ ᱪᱮᱫ, "ᱱᱩᱠᱤᱱ ᱫᱚ ᱚᱠᱟ ᱞᱮᱠᱟᱱ ᱠᱟᱱᱟ ᱠᱤᱱ? ᱱᱩᱠᱤᱱ ᱫᱚ ᱦᱚᱲ ᱥᱮ ᱫᱤᱠᱩ ᱠᱟᱱᱟ ᱠᱤᱱ? ᱥᱟᱱᱛᱟᱲ ᱛᱮᱠᱤᱱ ᱥᱮᱨᱮᱧᱮᱜᱼᱟ, ᱫᱤᱠᱩ ᱛᱮᱠᱤᱱ ᱨᱩᱭᱮᱜᱼᱟ᱾" ᱢᱟᱱᱮ ᱤᱧ ᱢᱟ ᱫᱚᱢᱮ ᱦᱟᱹᱥᱩ ᱠᱤᱫᱤᱧᱟ, ᱵᱟᱹᱧ ᱥᱟᱦᱟᱣ ᱫᱟᱲᱮᱭᱟᱜ ᱠᱟᱱ ᱛᱟᱢᱟ, ᱟᱹᱰᱤ ᱨᱟᱜᱽ ᱪᱚᱴᱟ ᱧᱚᱜ ᱦᱚᱲ ᱠᱟᱹᱱᱟᱹᱧ᱾ ᱛᱚ ᱵᱤᱡᱚᱭ ᱫᱚ ᱢᱤᱛᱟᱹᱧ ᱠᱟᱱᱟ, ᱟᱹᱰᱤ ᱡᱳᱨ ᱩᱱᱤ ᱥᱟᱯᱳᱨᱴᱤᱧ ᱛᱟᱦᱮᱸᱫ᱾ ᱢᱤᱛᱟᱹᱧ ᱛᱟᱦᱮᱸᱫ, "ᱢᱚᱱᱮ ᱟᱞᱚᱢ ᱠᱷᱟᱨᱟᱯᱟ ᱥᱮ, ᱞᱟᱹᱭ ᱦᱚᱪᱚᱣᱟᱢ ᱠᱟᱱᱟ ᱥᱮ, ᱡᱟᱦᱟᱱᱟᱜ ᱢᱤᱫ ᱠᱟᱛᱷᱟ ᱵᱟᱝ ᱦᱩᱭᱩᱜᱼᱟ, ᱴᱟᱴᱠᱟ ᱵᱟᱝ ᱦᱩᱭᱩᱜᱼᱟ, ᱵᱟᱠᱚ ᱵᱩᱡᱷᱟᱹᱣ ᱠᱟᱜᱼᱟ᱾ ᱛᱚ ᱟᱞᱟᱝ ᱢᱟ ᱵᱟᱞᱟᱝ ᱢᱮᱱᱮᱫᱼᱟ ᱱᱚᱣᱟ ᱫᱚ ᱫᱚᱝ ᱞᱟᱜᱽᱲᱮ, ᱫᱚᱝ ᱟᱠᱷᱲᱟ ᱥᱮᱨᱮᱧ ᱯᱮ, ᱥᱮ ᱡᱟᱦᱮᱨ ᱨᱮ ᱥᱮᱨᱮᱧ ᱯᱮ, ᱱᱚᱝᱠᱟᱱᱟᱜ ᱠᱟᱛᱷᱟ ᱢᱟ ᱵᱟᱝ ᱫᱚ, ᱱᱚᱣᱟ ᱫᱚ ᱢᱤᱫᱴᱟᱝ ᱟᱞᱟᱫᱟ ᱥᱮᱨᱮᱧ ᱡᱚᱝ᱾ ᱛᱟᱦᱚᱞᱮ ᱡᱩᱫᱤ ᱚᱱᱠᱟ ᱵᱚᱱ ᱞᱟᱹᱭ ᱠᱷᱟᱱ ᱫᱚ ᱛᱮᱦᱮᱧ ᱦᱚᱨ ᱛᱮᱵᱚᱱ ᱪᱟᱞᱟᱜ ᱡᱚᱠᱷᱟᱜ ᱫᱚ ᱪᱮᱫᱟᱜ ᱵᱚᱱ ᱥᱮᱨᱮᱧ, ᱪᱮᱫ ᱵᱚᱱ ᱥᱮᱨᱮᱧᱟ? ᱦᱚᱨ ᱦᱚᱨ ᱛᱮᱢ ᱪᱟᱞᱟᱜ ᱠᱟᱱᱟ, ᱪᱮᱫ ᱮᱢ ᱥᱮᱨᱮᱧᱟ? ᱫᱚᱝ ᱥᱮᱨᱮᱧ, ᱫᱚᱝ ᱥᱮᱨᱮᱧ ᱢᱟ ᱟᱠᱷᱲᱟ ᱨᱮᱵᱚᱱ ᱥᱮᱨᱮᱧᱟ᱾ ᱦᱮᱸ, ᱪᱮᱫ ᱵᱟᱦᱟ ᱥᱮᱨᱮᱧ, ᱵᱟᱦᱟ ᱥᱮᱨᱮᱧ ᱡᱟᱦᱮᱨ ᱵᱚᱱ ᱥᱮᱨᱮᱧᱟ᱾ ᱛᱟᱦᱚᱞᱮ ᱚᱱᱠᱟᱱᱟᱜ ᱢᱟ ᱟᱵᱚ ᱵᱟᱝ, ᱡᱷᱚᱛᱚᱣᱟᱜ ᱜᱮ ᱟᱵᱚ ᱫᱷᱚᱨᱚᱢ ᱨᱮᱭᱟᱜ ᱥᱮᱨᱮᱧ ᱠᱟᱱ ᱛᱟᱵᱚᱱᱟ ᱚᱱᱟ ᱠᱚᱫᱚ᱾ ᱛᱟᱦᱚᱞᱮ ᱱᱚᱝᱠᱟᱱ ᱢᱤᱫᱴᱟᱝ ᱥᱮᱨᱮᱧ ᱢᱟᱥᱮ ᱜᱚᱴᱟ ᱜᱮ ᱥᱮᱨᱮᱧ ᱜᱟᱱᱚᱜᱼᱟ, ᱡᱟᱦᱟᱸ ᱥᱮᱫ ᱮᱢ ᱪᱟᱞᱟᱜ ᱠᱟᱱᱟ ᱚᱱᱟ ᱠᱚᱨᱮ ᱥᱮᱨᱮᱧ ᱜᱟᱱᱚᱜᱼᱟ᱾ ᱛᱚ ᱱᱚᱣᱟ ᱨᱮᱫᱚ ᱟᱯᱚᱛᱛᱤ ᱵᱟᱝ ᱠᱟᱱᱟ, ᱧᱮᱞ ᱢᱮ ᱦᱟᱸᱜ ᱴᱷᱤᱠᱚᱜᱼᱟ, ᱟᱞᱚ ᱢᱚᱱᱮᱢ ᱠᱷᱟᱨᱟᱯ ᱛᱤᱧᱟ᱾ ᱤᱧ ᱟᱹᱰᱤ ᱞᱚᱜᱚᱱᱤᱧ ᱠᱷᱟᱨᱟᱯ, ᱟᱨ ᱤᱧ ᱵᱚᱛᱚᱨᱚᱜᱼᱟ, ᱥᱚᱢᱟᱡᱽ ᱪᱮᱛᱟᱱ ᱨᱮ ᱠᱷᱩᱵ ᱵᱚᱛᱚᱨ ᱛᱟᱦᱮᱸ ᱠᱟᱱ ᱛᱤᱧᱟ ᱡᱮ ᱪᱮᱫ ᱠᱚ ᱢᱮᱱᱟ, ᱠᱩᱲᱤ ᱠᱚ ᱵᱟᱠᱚ ᱠᱩᱥᱤᱭᱟᱜ ᱠᱟᱱ ᱛᱟᱵᱚᱱᱟ, ᱦᱮᱸ, ᱱᱚᱜᱼᱚ ᱱᱚᱝᱠᱟᱱᱟᱜ᱾ ᱛᱚ ᱩᱱᱤᱭᱟᱜ ᱫᱤᱞ ᱫᱟᱲᱮ ᱛᱮ ᱛᱮᱦᱮᱧ ᱧᱮᱞ ᱢᱟ ᱚᱠᱟᱨᱮ ᱥᱮᱴᱮᱨ ᱟᱠᱟᱱᱟ᱾ ᱛᱮᱦᱮᱧ ᱚᱱᱟ ᱫᱤᱞ ᱫᱟᱲᱮ ᱛᱟᱦᱮᱸ ᱠᱟᱱᱛᱮ, ᱩᱱᱤᱭᱟᱜ ᱜᱚᱲᱚ ᱥᱚᱯᱚᱦᱚᱫ ᱛᱟᱦᱮᱸ ᱠᱟᱱᱛᱮ, ᱥᱮ ᱩᱱᱤᱭᱟᱜ ᱯᱟᱹᱛᱭᱟᱹᱣ ᱛᱟᱦᱮᱸ ᱠᱟᱱᱟ, ᱢᱤᱫ ᱫᱤᱱ ᱦᱤᱞᱳᱜ ᱵᱷᱚᱵᱤᱥᱥᱚᱛ ᱮ ᱧᱮᱞ ᱧᱟᱢ ᱞᱮᱫ ᱛᱟᱦᱮᱸᱫ ᱮ᱾ ᱛᱮᱦᱮᱧ ᱥᱟᱹᱨᱤᱜᱮ ᱛᱮᱦᱮᱧ ᱪᱟᱞᱟᱜ ᱠᱟᱱᱟ, ᱦᱩᱭᱩᱜ ᱠᱟᱱ ᱜᱮᱭᱟ᱾ ᱛᱮᱦᱮᱧ ᱱᱚᱣᱟ ᱠᱷᱟᱹᱛᱤᱨ ᱟᱹᱰᱤ ᱟᱹᱰᱤ ᱦᱚᱲ ᱠᱚ ᱟᱹᱥᱩᱞᱚᱜ ᱠᱟᱱᱟ ᱮᱵᱚᱝ ᱟᱹᱰᱤ ᱦᱚᱲ ᱠᱚ ᱠᱩᱥᱤᱭᱟᱜ ᱠᱟᱱᱟ ᱠᱚ, ᱠᱷᱚᱡᱚᱜ ᱠᱟᱱᱟ ᱠᱚ᱾ ᱟᱨ ᱱᱚᱣᱟ ᱠᱷᱟᱹᱛᱤᱨ ᱛᱮ ᱡᱮ ᱴᱨᱮᱰᱤᱥᱚᱱᱟᱞ ᱢᱩᱪᱟᱹᱫᱚᱜᱼᱟ, ᱱᱚᱣᱟ ᱫᱚ ᱜᱟᱞᱟᱛ, ᱱᱚᱣᱟ ᱫᱚ ᱟᱹᱰᱤ ᱢᱟᱨᱟᱝ ᱵᱷᱩᱞ ᱫᱷᱟᱨᱚᱱᱟ ᱠᱟᱱᱟ᱾ ᱚᱠᱚᱭ ᱥᱚᱢᱟᱡᱽ ᱨᱮᱦᱚᱸ ᱱᱚᱝᱠᱟ ᱫᱚ ᱵᱟᱝ ᱦᱩᱭ ᱟᱠᱟᱱ ᱛᱟᱠᱚᱣᱟ᱾ ᱫᱤᱠᱩ ᱠᱚᱣᱟᱜ ᱦᱚᱸ ᱟᱹᱰᱤ ᱠᱤᱪᱷᱩ ᱰᱤᱥᱠᱳ ᱯᱷᱤᱥᱠᱳ ᱪᱮᱫ ᱠᱚ ᱦᱮᱡ ᱟᱠᱟᱱᱟ, ᱮᱱᱛᱮᱦᱚᱸ ᱠᱤᱨᱛᱚᱱ ᱫᱚ ᱠᱤᱨᱛᱚᱱ ᱢᱮᱱᱟᱜ ᱜᱮᱛᱟ ᱠᱚᱣᱟ, ᱚᱱᱠᱟ ᱜᱮ ᱢᱮᱱᱟᱜ ᱛᱟᱠᱚᱣᱟ᱾ ᱚᱸᱰᱮ ᱦᱚᱸ ᱠᱤᱵᱳᱨᱰ ᱥᱮ ᱜᱤᱴᱟᱨ ᱠᱚᱫᱚ ᱵᱟᱠᱚ ᱤᱫᱤᱭᱮᱫ ᱜᱮᱭᱟ, ᱚᱸᱰᱮ ᱦᱚᱸ ᱥᱮ ᱤᱱᱠᱟᱹ ᱜᱮ ᱦᱟᱨᱢᱳᱱᱤᱭᱟᱢ ᱛᱮᱜᱮ ᱠᱚ ᱠᱚᱨᱟᱣᱮᱫᱼᱟ ᱠᱚ᱾ ᱟᱵᱚᱣᱟᱜ ᱦᱚᱸ ᱚᱱᱠᱟ ᱜᱮ ᱵᱟᱝ ᱟᱫᱚᱜᱼᱟ᱾ ᱪᱮᱫᱟᱜ ᱟᱫᱚᱜᱼᱟ? ᱫᱚᱝ ᱟᱠᱷᱲᱟ ᱠᱚᱨᱮ ᱫᱚ ᱫᱚᱝ ᱟᱠᱷᱲᱟ ᱞᱮᱠᱟ ᱵᱚᱱ ᱠᱚᱨᱟᱣᱟ, ᱵᱟᱦᱟ ᱫᱚ ᱵᱟᱦᱟ ᱞᱮᱠᱟ ᱜᱮ ᱛᱟᱦᱮᱱ ᱢᱟ᱾ ᱛᱚ ᱱᱚᱣᱟ ᱢᱤᱫᱴᱟᱝ ᱮᱠᱥᱴᱨᱟ ᱢᱤᱫᱴᱟᱝ ᱵᱚᱱ ᱟᱹᱜᱩ ᱠᱮᱜᱼᱟ, ᱡᱮᱴᱟ ᱠᱤ ᱟᱹᱰᱤ ᱜᱟᱱ ᱦᱚᱲ ᱠᱚ ᱠᱩᱥᱤᱭᱟᱜ ᱠᱟᱱᱟ᱾ ᱟᱨ ᱥᱟᱨᱟᱫᱤᱱ ᱢᱤᱫ ᱞᱮᱠᱟ ᱦᱚᱸ ᱵᱟᱵᱚᱱ ᱠᱩᱥᱤᱭᱟᱜᱼᱟ, ᱡᱮᱦᱮᱛᱩ ᱟᱠᱚᱣᱟᱜ ᱢᱮᱱᱟᱜᱼᱟ, ᱟᱵᱚᱣᱟᱜ ᱪᱟᱜ ᱵᱟᱝ ᱦᱩᱭᱩᱜᱼᱟ? ᱠᱟᱛᱷᱟ ᱫᱚ ᱚᱱᱟ ᱠᱟᱱᱟ, ᱟᱠᱚᱣᱟᱜ ᱢᱮᱱᱟᱜᱼᱟ, ᱟᱠᱚᱣᱟᱜ ᱪᱮᱫᱟᱜ ᱵᱟᱝ ᱦᱩᱭᱩᱜᱼᱟ? ᱛᱚ ᱦᱩᱭ ᱦᱚᱪᱚ, ᱚᱱᱟ ᱵᱷᱟᱹᱜᱤ ᱡᱤᱱᱤᱥ ᱠᱟᱱᱟ᱾ ᱛᱚ ᱱᱚᱣᱟ ᱛᱮ ᱛᱚ ᱥᱚᱢᱟᱡᱽ ᱵᱟᱹᱲᱤᱡᱚᱜ ᱠᱟᱛᱷᱟ ᱫᱚ ᱵᱟᱝ ᱠᱟᱱᱟ᱾ ᱡᱟᱜᱮ ᱱᱤᱭᱟᱹ ᱴᱩᱠᱩ ᱜᱮ ᱞᱟᱹᱭ ᱮᱛᱚᱢ ᱞᱮᱫ ᱠᱷᱟᱹᱛᱤᱨ ᱤᱧ ᱫᱚᱦᱲᱟ ᱠᱮᱫ ᱟᱹᱧ᱾ ᱟᱹᱰᱤ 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 ᱥᱟᱨᱦᱟᱣ ᱨᱮᱱᱟᱜ ᱠᱟᱛᱷᱟ ᱥᱟᱹᱨᱤᱜᱮ᱾ ᱟᱨ ᱢᱤᱫᱴᱟᱝ ᱠᱟᱛᱷᱟᱧ ᱩᱭᱦᱟᱹᱨ ᱛᱤᱭᱳᱜ ᱠᱟᱜᱼᱟ ᱚᱱᱛᱮ ᱞᱚᱠᱷᱚᱱ ᱫᱟ ᱜᱟᱞᱢᱟᱨᱟᱣ ᱛᱩᱞᱩᱡ ᱛᱩᱞᱩᱡ ᱛᱮ, ᱡᱟᱦᱟᱸ ᱫᱚ ᱦᱩᱭᱩᱜ ᱠᱟᱱᱟ ᱦᱚᱭᱛᱳ ᱟᱹᱰᱤᱜᱟᱱ ᱱᱤᱛᱚᱜ ᱨᱮᱱ ᱵᱟᱹᱵᱩ ᱛᱟᱠᱚ, ᱢᱟᱹᱭ ᱛᱟᱠᱚ, ᱡᱩᱱᱤᱭᱟᱨ ᱜᱤᱫᱽᱨᱟᱹ ᱠᱚ ᱵᱟᱯᱮ ᱩᱭᱦᱟᱹᱨ ᱫᱟᱲᱮᱭᱟᱜ ᱠᱟᱱ ᱜᱮᱭᱟ ᱦᱚᱭᱛᱳ ᱱᱚᱣᱟ ᱵᱷᱤᱰᱤᱭᱳ ᱠᱚ ᱧᱮᱞ ᱠᱟᱛᱮ, ᱚᱠᱚᱭ ᱫᱚ ᱵᱤᱡᱚᱭ ᱢᱩᱨᱢᱩ, ᱚᱠᱚᱭ ᱫᱚ ᱵᱟᱝ, ᱴᱷᱤᱠ ᱨᱮᱱᱟᱜ ᱵᱟᱞᱮ ᱧᱮᱞ ᱵᱟᱲᱟ ᱟᱠᱟᱫ ᱛᱟᱭᱟ, ᱤᱭᱩᱴᱩᱵᱽ ᱨᱮ ᱵᱷᱤᱰᱤᱭᱳ ᱵᱟᱞᱮ ᱧᱮᱞ ᱟᱠᱟᱫ ᱛᱟᱭᱟ, ᱱᱚᱣᱟ ᱨᱮ ᱵᱟᱞᱮ ᱧᱮᱞ ᱟᱠᱟᱫᱮᱭᱟ, ᱥᱳᱥᱟᱞ ᱢᱤᱰᱤᱭᱟ ᱨᱮ ᱩᱠᱩᱨᱤᱡ ᱟᱱᱮ, ᱱᱚᱝᱠᱟ ᱥᱩᱢᱩᱝ ᱞᱟᱹᱭ ᱛᱮᱫᱚ ᱵᱟᱭ ᱜᱟᱱᱚᱜᱼᱟ, ᱱᱚᱣᱟ ᱠᱷᱟᱹᱛᱤᱨ ᱵᱟᱝ ᱜᱟᱱᱚᱜᱼᱟ᱾ ᱟᱹᱰᱤᱜᱟᱱ ᱦᱚᱲᱜᱮ, ᱟᱹᱰᱤᱜᱟᱱ ᱵᱚᱸᱜᱟ ᱥᱚᱢᱟᱱ ᱦᱚᱲᱜᱮ ᱱᱚᱝᱠᱟ ᱢᱮᱱᱟᱜ ᱠᱚᱣᱟ, ᱡᱟᱦᱟᱸᱭ ᱫᱚ ᱫᱟᱱᱟᱝ ᱨᱮ ᱛᱟᱦᱮᱸ ᱠᱟᱛᱮ ᱱᱩᱱᱟᱹᱝ ᱢᱟᱨᱟᱝᱟᱜ ᱠᱚ ᱠᱟᱹᱢᱤ ᱠᱟᱜᱼᱟ, ᱡᱟᱦᱟᱸ ᱫᱚ ᱞᱮᱠᱷᱟ ᱡᱚᱠᱷᱟ ᱨᱮᱱᱟᱜ ᱜᱮ ᱵᱟᱝ ᱠᱟᱱᱟ᱾ ᱫᱟᱱᱟᱝ ᱨᱮ ᱛᱟᱦᱮᱸ ᱠᱟᱛᱮ ᱛᱮᱦᱮᱧ ᱱᱩᱠᱤᱱᱟᱜ ᱤᱭᱟᱹᱛᱮ ᱟᱸᱡᱚᱢ ᱟᱠᱟᱫ ᱜᱮᱭᱟᱵᱚᱱ, ᱛᱮᱦᱮᱧ ᱡᱤᱵᱚᱱ ᱢᱩᱨᱢᱩ ᱞᱮᱠᱟᱱ ᱦᱚᱲ, ᱞᱚᱠᱠᱷᱚᱱ ᱢᱩᱨᱢᱩ ᱞᱮᱠᱟᱱ ᱦᱚᱲ, ᱛᱚᱨᱩᱱ ᱦᱮᱢᱵᱨᱚᱢ ᱞᱮᱠᱟᱱ ᱦᱚᱲ, ᱚᱱᱟ ᱞᱮᱠᱟᱛᱮ ᱟᱯᱱᱟᱨ ᱠᱚᱦᱚᱸ ᱵᱚᱱ ᱦᱮᱡ ᱟᱠᱟᱱᱟ᱾ ᱦᱮᱡ ᱠᱟᱛᱮ ᱛᱮᱦᱮᱧ ᱚᱱᱟ ᱠᱚ, ᱩᱱᱠᱩ ᱠᱚᱣᱟᱜ ᱚᱱᱟ ᱠᱚ ᱧᱮᱞ ᱠᱟᱛᱮ ᱱᱤᱛᱚᱜ ᱡᱟᱦᱟᱸᱭ ᱵᱟᱹᱵᱩ ᱛᱟᱠᱚ, ᱢᱟᱹᱭ ᱛᱟᱠᱚ ᱵᱷᱟᱹᱜᱤ ᱵᱷᱟᱹᱜᱤ ᱠᱚ ᱥᱮᱨᱮᱧᱮᱫᱼᱟ ᱠᱚ, ᱮᱱᱮᱡᱮᱫᱼᱟ ᱠᱚ, ᱚᱱᱟ ᱠᱚ ᱪᱤᱠᱟᱹᱭᱮᱫᱼᱟ᱾ ᱩᱱᱠᱩ ᱠᱚ ᱢᱤᱫ ᱥᱚᱢᱚᱭ ᱦᱚᱭᱛᱳ ᱱᱩᱠᱩ ᱠᱚ ᱡᱟᱦᱟᱸᱭ ᱵᱮᱱᱟᱣ ᱟᱠᱟᱫ ᱠᱚᱫᱚ, ᱩᱱᱠᱩ ᱠᱚ ᱧᱮᱞ ᱧᱮᱞ ᱛᱮᱜᱮ ᱠᱚ ᱧᱮᱞ ᱪᱮᱫ ᱟᱠᱟᱫ ᱥᱮ ᱩᱱᱠᱩᱣᱟᱜ ᱨᱟᱹᱥᱠᱟᱹ ᱧᱮᱞ ᱛᱮᱜᱮ ᱟᱠᱚ ᱦᱚᱸᱠᱚ ᱫᱚᱱ ᱠᱷᱟᱸᱡᱚ ᱟᱠᱟᱱᱟ᱾ ᱛᱚ ᱚᱱᱠᱟ ᱜᱮ ᱢᱟᱱᱮ ᱪᱮᱱ ᱠᱮ ᱪᱮᱱ ᱢᱤᱫᱴᱟᱝ ᱟᱵᱚ ᱫᱚ ᱡᱚᱯᱲᱟᱣ ᱢᱮᱱᱟᱜ ᱵᱚᱱᱟ, ᱡᱟᱦᱟᱸ ᱠᱷᱟᱹᱛᱤᱨ ᱢᱟᱱᱮ ᱯᱩᱭᱞᱩ ᱥᱮᱱᱟᱜ ᱪᱮᱱ ᱵᱚᱱ ᱦᱤᱲᱤᱧ ᱜᱚᱫ ᱠᱟᱜᱼᱟ, ᱱᱚᱣᱟ ᱦᱚᱸ ᱪᱮᱫ ᱪᱚᱝ ᱚᱢᱟᱱᱚᱵᱤᱭᱚ ᱤᱭᱟᱹ ᱦᱩᱭᱩᱜᱼᱟ᱾ ᱱᱚᱣᱟ ᱠᱚ ᱩᱭᱦᱟᱹᱨ ᱞᱟᱹᱠᱛᱤ ᱠᱟᱱᱟ᱾ ᱠᱟᱨᱚᱱ ᱚᱛ ᱵᱟᱝᱠᱷᱟᱱ ᱪᱮᱫ ᱠᱚ ᱢᱮᱛᱟᱜᱼᱟ, ᱡᱟᱦᱟᱸ ᱛᱤᱱᱟᱹᱜ ᱜᱮ ᱟᱢ ᱩᱥᱩᱞᱚᱜ ᱢᱮ, ᱚᱛ ᱫᱚ ᱞᱮᱵᱮᱫ ᱢᱮ, ᱥᱮᱨᱢᱟ ᱡᱚᱴᱮᱫ ᱪᱮᱥᱴᱟᱭ ᱢᱮ, ᱠᱷᱟᱱ ᱚᱛ ᱫᱚ ᱞᱮᱵᱮᱫ ᱠᱟᱜ ᱢᱮ, ᱱᱚᱣᱟ ᱠᱚ ᱞᱟᱹᱭ ᱠᱟᱜᱼᱟ᱾ ᱛᱚ ᱚᱱᱟ ᱡᱤᱱᱤᱥ ᱜᱮ ᱟᱵᱚ ᱦᱚᱸ ᱛᱮᱦᱮᱧ ᱨᱮᱱᱟᱜ ᱫᱤᱱ ᱨᱮᱵᱚᱱ ᱩᱭᱦᱟᱹᱨ ᱛᱤᱭᱳᱜᱮᱜᱼᱟ᱾ ᱟᱫᱚ ᱴᱷᱤᱠ ᱜᱮᱭᱟ, ᱚᱱᱟ ᱥᱟᱶ ᱥᱟᱶᱛᱮ ᱱᱤᱛᱚᱜ ᱡᱟᱦᱟᱸᱭ ᱢᱟᱹᱭ ᱜᱤᱫᱽᱨᱟᱹ ᱱᱟᱦᱟᱜ, ᱩᱱᱤ ᱫᱚ ᱞᱟᱥᱴ ᱫᱷᱟᱹᱵᱤᱡ ᱦᱚᱸ ᱥᱮᱨᱮᱧ, ᱱᱚᱣᱟ ᱡᱟᱦᱟᱸ ᱠᱟᱹᱢᱤ ᱦᱚᱨᱟ ᱥᱟᱞᱟᱜ ᱡᱚᱲᱟᱣᱮ ᱛᱟᱦᱮᱸ ᱠᱟᱱᱟ, ᱡᱟᱦᱟᱸᱭ ᱫᱚ ᱥᱚᱞᱢᱟ ᱢᱩᱨᱢᱩ᱾ ᱢᱟᱹᱭ, ᱢᱟ ᱟᱢ ᱵᱟᱨ ᱯᱮ ᱠᱟᱛᱷᱟ ᱡᱟᱦᱟᱱᱟᱜ ᱞᱟᱹᱭ ᱛᱟᱵᱚᱱ ᱢᱮ᱾ ᱡᱚᱦᱟᱨ ᱜᱮ ᱥᱟᱱᱟᱢ ᱠᱚ᱾ ᱵᱤᱡᱚᱭ ᱠᱩᱢᱟᱨ ᱢᱩᱨᱢᱩ ᱛᱟᱹᱠᱤᱱᱟᱜ ᱩᱱᱩᱭᱦᱟᱹᱨ ᱢᱟᱦᱟ ᱨᱮ ᱤᱧ ᱦᱚᱸᱧ ᱥᱮᱴᱮᱨ ᱟᱠᱟᱱᱟ᱾ ᱛᱚ ᱱᱩᱠᱤᱱ ᱡᱟᱦᱟᱸ ᱠᱩᱠᱢᱩ ᱠᱤᱱ ᱧᱮᱞ ᱞᱮᱜᱼᱟ, ᱥᱟᱱᱛᱟᱲᱤ ᱢᱟᱱᱮ ᱥᱟᱶᱛᱟ ᱨᱮᱱᱟᱜ ᱮᱱᱮᱡ ᱥᱮᱨᱮᱧ ᱡᱟᱦᱟᱸ ᱠᱚ ᱟᱫᱚᱜ ᱠᱟᱱᱟ ᱢᱟᱨᱮ ᱢᱟᱨᱮᱱᱟᱜ, ᱚᱱᱟ ᱠᱚ ᱛᱩᱞ ᱨᱟᱠᱟᱵ ᱨᱮᱱᱟᱜ, ᱯᱟᱥᱱᱟᱣ ᱨᱮᱱᱟᱜ, ᱡᱟᱛᱮ ᱟᱞᱚ ᱟᱫᱚᱜ ᱢᱟ, ᱦᱚᱲ ᱡᱟᱛᱮ ᱟᱞᱚ ᱠᱚ ᱦᱤᱲᱤᱧ ᱢᱟ ᱚᱱᱟ ᱠᱚ᱾ ᱛᱚ ᱚᱱᱟ ᱞᱟᱹᱜᱤᱫ ᱱᱩᱠᱤᱱ ᱢᱤᱫᱴᱟᱝ ᱤᱭᱩᱴᱤᱭᱩᱵᱽ ᱪᱮᱱᱮᱞ ᱠᱤᱱ ᱠᱷᱩᱞᱟᱹᱣ ᱞᱮᱜᱼᱟ, ᱞᱤᱞ ᱩᱯᱟᱹᱞ ᱥᱟᱱᱛᱟᱞᱤ ᱮᱱᱮᱡ ᱥᱮᱨᱮᱧ ᱜᱨᱩᱯ᱾ ᱛᱚ ᱚᱱᱟ ᱨᱮᱱᱟᱜ ᱫᱟᱭᱤᱛᱛᱚ ᱫᱚ ᱤᱧ ᱜᱮ ᱮᱢ ᱦᱚᱴᱚ ᱟᱹᱫᱤᱧ ᱛᱟᱦᱮᱸᱫ᱾ ᱤᱧᱟᱹᱜ ᱫᱩᱨᱵᱷᱟᱜᱽᱜᱚ ᱡᱮ ᱥᱮᱥ ᱡᱤᱵᱚᱱ ᱨᱮ ᱤᱧ ᱫᱚ ᱟᱡᱤᱡ ᱥᱤᱥᱥᱚ ᱞᱮᱠᱟᱧ ᱛᱟᱦᱮᱸ ᱠᱟᱱᱟ᱾ ᱛᱚ ᱟᱡ ᱥᱟᱛᱮ ᱟᱨᱦᱚᱸᱧ ᱛᱟᱦᱮᱸ ᱞᱮᱱᱠᱷᱟᱱ ᱦᱚᱭᱛᱳ ᱟᱨᱦᱚᱸ ᱟᱹᱰᱤ ᱟᱭᱢᱟ ᱡᱤᱱᱤᱥᱤᱧ ᱥᱮᱬᱟ ᱫᱟᱲᱮ ᱠᱮᱭᱟ, ᱪᱮᱫ ᱫᱟᱲᱮ ᱠᱮᱭᱟ᱾ ᱛᱚ ᱤᱧᱟᱹᱜ ᱜᱮ ᱢᱚᱞᱚᱝ ᱠᱷᱟᱨᱟᱯ, ᱵᱟᱹᱧ ᱫᱟᱲᱮᱭᱟᱫᱟ, ᱩᱱᱟᱹᱜ ᱠᱤᱪᱷᱩ ᱵᱟᱹᱧ ᱦᱟᱛᱟᱣ ᱫᱟᱲᱮᱭᱟᱫᱟ ᱟᱹᱠᱤᱱ ᱴᱷᱮᱱ ᱠᱷᱚᱱ᱾ ᱛᱚ ᱡᱚᱛᱚ ᱴᱩᱠᱩ ᱮᱢ ᱟᱠᱟᱫ ᱟᱭ, ᱚᱱᱟ ᱞᱟᱹᱜᱤᱫ ᱟᱹᱰᱤ ᱟᱭᱢᱟ ᱥᱟᱨᱦᱟᱣ ᱟᱹᱠᱤᱱ᱾ ᱴᱷᱤᱠ, ᱴᱷᱤᱠ, ᱟᱹᱰᱤ ᱟᱹᱰᱤ ᱥᱟᱨᱦᱟᱣ᱾ ᱟᱪᱪᱷᱟ, ᱟᱵᱚ ᱱᱚᱰᱮ ᱟᱨᱦᱚᱸ ᱯᱟᱹᱦᱤᱞ ᱠᱷᱚᱱᱟᱜ ᱢᱮᱱᱟᱭ ᱜᱳᱯᱟᱞ ᱦᱟᱸᱥᱫᱟ, ᱢᱟᱢᱚ ᱦᱚᱲ᱾ ᱠᱟᱹᱴᱤᱡ ᱟᱢ ᱠᱟᱹᱴᱤᱡ ᱵᱟᱨ ᱯᱮ ᱠᱟᱛᱷᱟ ᱞᱟᱹᱭ ᱛᱟᱵᱚᱱ ᱢᱮ᱾ ᱛᱮᱦᱮᱧ ᱟᱵᱚᱣᱟᱜ ᱱᱚᱜᱼᱚᱭ ᱛᱮᱦᱮᱧ ᱵᱤᱡᱚᱭ ᱠᱩᱢᱟᱨ ᱢᱩᱨᱢᱩᱣᱟᱜ ᱜᱚᱢᱠᱮ ᱛᱟᱹᱠᱤᱱᱟᱜ ᱩᱱᱩᱭᱦᱟᱹᱨ ᱢᱟᱦᱟ ᱨᱮ ᱤᱧ ᱦᱮᱡ ᱫᱟᱲᱮ ᱠᱷᱟᱹᱛᱤᱨ ᱟᱹᱰᱤ ᱨᱟᱹᱥᱠᱟᱹᱧ ᱵᱩᱡᱷᱟᱹᱣ ᱮᱫᱟ᱾ ᱟᱫᱚ ᱟᱹᱰᱤ ᱢᱟᱨᱮ ᱦᱚᱲ ᱠᱟᱱᱟ ᱯᱨᱟᱭ ᱥᱚᱢᱚᱛᱩᱞᱞᱚ, ᱛᱚ ᱩᱱᱟᱹᱜ ᱡᱳᱜᱟᱡᱳᱜᱽ ᱱᱩᱭ ᱥᱟᱶ ᱫᱚ ᱵᱟᱝ ᱛᱟᱦᱮᱸ ᱠᱟᱱ ᱛᱤᱧᱟᱹ᱾ ᱤᱧ ᱦᱚᱸ ᱱᱚᱣᱟ ᱞᱟᱭᱤᱱ ᱨᱮ ᱟᱹᱰᱤ ᱢᱟᱨᱮ ᱦᱚᱲ ᱠᱟᱱ ᱜᱤᱭᱟᱹᱧ, ᱠᱚᱢ ᱵᱮᱥᱤ ᱫᱚᱠᱚ ᱪᱤᱱᱦᱟᱹᱣ ᱤᱧ ᱜᱮᱭᱟ᱾ ᱩᱱᱤᱭᱟᱜ ᱩᱭᱦᱟᱹᱨ ᱡᱟᱦᱟᱸ ᱛᱟᱦᱮᱸ ᱠᱟᱱ ᱛᱟᱭᱟ, ᱚᱱᱟ ᱫᱚ ᱛᱮᱦᱮᱧ ᱡᱚ ᱵᱤᱞᱤ ᱠᱟᱱᱟ᱾ ᱟᱨ ᱟᱵᱚ ᱡᱟᱦᱟᱸ ᱵᱚᱱ ᱟᱥᱚᱝᱠᱟᱭᱮᱫᱟ ᱥᱮ ᱩᱭᱦᱟᱹᱨ ᱫᱟᱵᱚᱱ ᱡᱮ ᱡᱟᱹᱱᱤᱡ ᱟᱵᱚ ᱵᱟᱹᱜᱤ ᱠᱟᱛᱮ ᱪᱟᱞᱟᱣ ᱮᱱᱟ ᱵᱚᱸᱜᱟ ᱫᱤᱥᱚᱢ ᱛᱮ, ᱤᱧᱟᱹᱜ ᱢᱮᱱ ᱫᱚ ᱩᱱᱤ ᱫᱚ ᱵᱚᱸᱜᱟ ᱫᱤᱥᱚᱢ ᱫᱚ ᱵᱟᱭ ᱪᱟᱞᱟᱣ ᱟᱠᱟᱱᱟ᱾ ᱩᱱᱤ ᱫᱚ ᱟᱵᱚ ᱥᱩᱨ ᱨᱮᱜᱮ ᱢᱮᱱᱟᱭᱟ, ᱥᱟᱨᱟ ᱡᱤᱵᱚᱱᱮ ᱛᱟᱦᱮᱱᱟ᱾ ᱟᱨ ᱦᱚᱸᱜᱼᱚᱭ ᱡᱮ ᱟᱵᱚᱭᱤᱡ ᱥᱤᱝ ᱵᱟᱹᱵᱩᱭ ᱞᱟᱹᱭ ᱠᱮᱫ ᱫᱚ, ᱟᱵᱚᱣᱟᱜ ᱟᱥᱟ, ᱡᱟᱦᱟᱸ ᱢᱟᱱᱮ ᱥᱟᱱᱛᱟᱲᱤ ᱟᱨᱴᱤᱥᱴ ᱮᱥᱳᱥᱤᱭᱮᱥᱚᱱ ᱨᱤᱱᱤᱡ ᱫᱩᱯᱲᱩᱵ ᱥᱮ ᱜᱟᱞᱢᱟᱨᱟᱣ ᱜᱚᱴᱟ ᱢᱤᱴᱤᱝ ᱨᱮ ᱥᱮᱴᱮᱨ ᱞᱮᱱ ᱫᱚᱭ, ᱚᱱᱟ ᱨᱮ ᱛᱟᱦᱮᱸ ᱠᱟᱱ ᱡᱚᱲᱟᱣ ᱠᱷᱟᱹᱛᱤᱨ ᱩᱱᱤᱭᱟᱜ ᱢᱚᱱᱮ ᱡᱮ ᱤᱧ ᱫᱩᱧ ᱢᱚᱱᱮ ᱪᱚᱝ ᱢᱤᱫ ᱨᱚᱠᱚᱢ ᱫᱚ ᱯᱩᱨᱟᱹᱣ ᱟᱠᱟᱱ ᱛᱟᱭ ᱜᱮᱭᱟ᱾ ᱟᱫᱚ ᱚᱱᱟ ᱠᱷᱟᱹᱛᱤᱨ ᱤᱧ ᱢᱮᱱᱟ, ᱡᱟᱦᱟᱸ ᱨᱮᱜᱮ ᱛᱟᱦᱮᱱ ᱩᱱᱤ ᱫᱚ ᱟᱵᱚ ᱥᱩᱨ ᱨᱮᱜᱮ ᱢᱮᱱᱟᱭᱟ᱾ ᱟᱵᱚ ᱥᱩᱨ ᱨᱮ ᱛᱟᱦᱮᱸ ᱠᱟᱛᱮᱫ, ᱟᱵᱚ ᱥᱟᱶ ᱛᱟᱦᱮᱸ ᱠᱟᱛᱮᱫ, ᱚᱲᱟᱜ ᱨᱮᱱ ᱟᱡ ᱨᱮᱱ ᱚᱲᱟᱜ ᱮᱨᱟ ᱩᱨᱩ ᱠᱚ ᱡᱟᱦᱟᱸ ᱠᱚ ᱢᱮᱱᱟᱜ ᱠᱚᱣᱟ, ᱜᱤᱫᱽᱨᱟᱹ ᱯᱤᱫᱽᱨᱟᱹ ᱠᱚ, ᱜᱚᱲᱚᱢ ᱠᱚᱲᱟ ᱜᱚᱲᱚᱢ ᱠᱩᱲᱤ, ᱩᱱᱠᱩ ᱠᱚ ᱥᱟᱱᱟᱢ ᱠᱚᱣᱟᱜ ᱵᱷᱟᱹᱞᱟᱹᱭ ᱧᱟᱢ ᱢᱟ᱾ ᱟᱨ ᱱᱚᱣᱟ ᱮᱱᱮᱡ ᱥᱮᱨᱮᱧ ᱨᱮᱱᱟᱜ ᱡᱟᱦᱟᱸ ᱥᱟᱱᱛᱟᱲᱤ ᱟᱨᱴᱤᱥᱴ ᱮᱥᱳᱥᱤᱭᱮᱥᱚᱱ ᱡᱟᱦᱟᱸ ᱵᱮᱱᱟᱣ ᱟᱠᱟᱫ ᱫᱚ, ᱟᱡ ᱦᱚᱸ ᱤᱧ ᱞᱟᱹᱭᱟ, ᱟᱡ ᱦᱚᱸ ᱵᱮᱱᱟᱣ ᱦᱚᱴᱚ ᱟᱠᱟᱫ ᱫᱚᱭ ᱜᱚᱲᱚ, ᱱᱚᱣᱟ ᱡᱮᱱᱚ ᱦᱟᱨᱟ ᱵᱩᱨᱩᱜ ᱢᱟ, ᱟᱭᱟᱜ ᱚᱱᱟ ᱵᱚᱸᱜᱟ ᱫᱤᱥᱚᱢ ᱠᱷᱚᱱ ᱡᱮᱱᱚ ᱛᱷᱩᱢ ᱫᱟᱲᱮ ᱟᱵᱚᱭ ᱪᱟᱞ ᱟᱵᱚᱱ ᱢᱟ᱾ ᱱᱚᱣᱟ ᱢᱮᱱ ᱠᱟᱛᱮ ᱤᱧ ᱟᱭᱟᱜ ᱡᱟᱸᱜᱟ ᱯᱨᱚᱬᱟᱢ᱾ ᱟᱹᱰᱤ ᱟᱹᱰᱤ ᱥᱟᱨᱦᱟᱣ᱾ ᱛᱚ ᱱᱤᱛᱚᱜ ᱚᱱᱟ ᱥᱟᱶ ᱥᱟᱶᱛᱮ ᱠᱟᱹᱴᱤᱡ ᱵᱟᱨ ᱯᱮ ᱠᱟᱛᱷᱟ ᱦᱩᱰᱤᱧ ᱢᱟᱪᱷᱟᱛᱮ ᱵᱤᱱᱚᱭ ᱥᱚᱨᱮᱱ ᱫᱟᱫᱟᱧ ᱢᱮᱛᱟᱭᱟ, ᱠᱟᱹᱴᱤᱡ ᱞᱟᱹᱭ ᱛᱟᱵᱚᱱ ᱢᱮ ᱛᱮᱦᱮᱧᱟᱜ ᱟᱠᱷᱲᱟ ᱨᱮ ᱤᱫᱤ ᱠᱟᱛᱮ᱾ ᱦᱮᱸ, ᱥᱟᱱᱟᱢ ᱠᱚᱜᱮ ᱡᱚᱦᱟᱨ ᱜᱮ᱾ ᱛᱮᱦᱮᱧ ᱵᱤᱡᱚᱭ ᱜᱚᱢᱠᱮᱭᱟᱜ ᱩᱱᱩᱭᱦᱟᱹᱨ ᱢᱟᱦᱟ ᱞᱮᱠᱟᱛᱮ ᱢᱟᱱᱟᱣ ᱦᱩᱭᱩᱜ ᱠᱟᱱᱟ᱾ ᱥᱟᱱᱟᱢ ᱟᱨᱴᱤᱥᱴ ᱠᱚ ᱵᱟ ᱛᱮᱦᱮᱧ ᱟᱠᱷᱲᱟ ᱩᱲᱤᱭᱟᱹ ᱯᱩᱠᱩᱨ ᱨᱮᱱ ᱥᱟᱱᱟᱢ ᱵᱩᱫ ᱟᱹᱠᱤᱞᱟᱱ ᱠᱚ ᱞᱮᱠᱟᱛᱮ᱾ ᱛᱚ ᱚᱱᱟ ᱞᱮᱠᱟᱛᱮ ᱛᱮᱦᱮᱧ ᱵᱤᱡᱚᱭ ᱫᱟ ᱡᱟᱦᱟᱸ ᱮᱱᱮᱢ ᱛᱟᱭ, ᱟᱫᱚ ᱱᱤᱭᱟᱹ ᱫᱚ ᱥᱟᱹᱨᱤᱜᱮ ᱡᱟ ᱞᱟᱹᱭ ᱛᱮᱱᱟᱜ ᱫᱚ ᱛᱚᱨᱩᱱ ᱫᱟ, ᱞᱚᱠᱠᱷᱚᱱ ᱫᱟ, ᱵᱟ ᱥᱤᱝᱨᱟᱹᱭ ᱫᱟ ᱛᱟᱠᱚ ᱥᱟᱱᱟᱢ ᱠᱚᱜᱮ ᱠᱚ ᱞᱟᱹᱭ ᱠᱮᱜᱼᱟ ᱠᱚ᱾ ᱟᱫᱚ ᱤᱧᱟᱹᱝ ᱯᱟᱦᱴᱟ ᱥᱮᱱ ᱠᱷᱚᱱᱟᱜ ᱱᱤᱭᱟᱹ ᱜᱮ ᱞᱟᱹᱭ ᱫᱚ, ᱛᱮᱦᱮᱧ ᱵᱤᱡᱚᱭ ᱫᱟ ᱥᱟᱶᱛᱮ ᱤᱧ ᱦᱚᱸ ᱢᱩᱪᱟᱹᱫ ᱞᱮᱠᱟᱛᱮ ᱤᱧ ᱦᱚᱸᱭ ᱧᱟᱯᱟᱢ ᱨᱚᱯᱚᱲ ᱫᱚ ᱦᱩᱭ ᱞᱮᱱᱟ᱾ ᱛᱚ ᱚᱱᱟ ᱞᱮᱠᱟᱛᱮ ᱵᱤᱡᱚᱭ ᱫᱟ ᱤᱧ ᱦᱚᱸᱭ ᱢᱮᱛᱟᱫᱤᱧ ᱛᱟᱦᱮᱸᱫ ᱡᱮ, "ᱵᱤᱱᱚᱭ ᱵᱟᱹᱵᱩ, ᱟᱢᱟᱝ ᱢᱚᱫᱽᱫᱷᱮ ᱨᱮᱦᱚᱸ ᱱᱤᱝᱠᱟᱹᱱᱟᱜ ᱢᱮᱱᱟᱜᱼᱟ, ᱡᱟᱦᱟᱸ ᱠᱚᱫᱚ ᱥᱮᱨᱮᱧ ᱫᱩᱨᱟᱹᱝ ᱚᱞ ᱵᱮᱞ ᱨᱮᱭᱟᱜ ᱠᱚ ᱵᱟ ᱚᱱᱚᱬᱦᱮ ᱠᱚ᱾" ᱛᱚ ᱤᱧ ᱥᱟᱶᱛᱮ ᱠᱟᱹᱴᱤᱡ ᱥᱮᱞᱮᱫ ᱠᱟᱛᱮ ᱡᱩᱫᱤ ᱱᱤᱭᱟᱹ ᱠᱚ ᱤᱫᱤ ᱠᱟᱛᱮ ᱠᱟᱹᱴᱤᱡ ᱨᱚᱯᱚᱲ ᱦᱩᱭ ᱠᱚᱜᱼᱟ, ᱛᱟᱦᱚᱞᱮ ᱥᱟᱶᱛᱟ ᱨᱮᱭᱟᱜ ᱟᱨᱦᱚᱸ ᱠᱟᱹᱴᱤᱡ ᱢᱟᱨᱟᱝ ᱨᱮᱭᱟᱜ ᱵᱷᱟᱜᱮ ᱡᱩᱛ ᱦᱩᱭ ᱠᱚᱜᱼᱟ ᱟᱨᱠᱤ᱾ ᱚᱱᱟ ᱞᱮᱠᱟ ᱛᱮᱜᱮ ᱟᱫᱚ ᱛᱮᱦᱮᱧ ᱟᱨᱴᱤᱥᱴ ᱞᱮᱠᱟ ᱛᱮᱫᱚ ᱵᱟᱝ, ᱥᱮ ᱛᱮᱦᱮᱧ ᱥᱩᱥᱟᱹᱨᱤᱭᱟᱹ ᱞᱮᱠᱟ ᱛᱮᱫᱚ ᱵᱟᱝ, ᱛᱮᱦᱮᱧ ᱫᱚ ᱪᱮᱫ ᱤᱧ ᱞᱟᱹᱭᱟ, ᱱᱩᱭ ᱫᱚ ᱜᱩᱨᱩ ᱞᱮᱠᱟᱱ ᱱᱤᱝᱠᱟᱹᱱ ᱢᱤᱫᱴᱟᱝ ᱵᱟᱰᱚᱦᱤ ᱛᱟᱦᱮᱸ ᱠᱟᱱᱟᱭ, ᱡᱟᱦᱟᱸ ᱫᱚ ᱥᱤᱨᱡᱚᱱ ᱱᱤᱭᱟᱹ ᱞᱮᱠᱟᱱᱟᱜ ᱚᱱᱠᱟᱱ ᱢᱤᱫᱴᱟᱝ ᱮ ᱥᱤᱨᱡᱚᱱ ᱛᱟᱦᱮᱸᱫ, ᱡᱟᱦᱟᱸ ᱫᱚ ᱱᱩᱠᱩ ᱟᱨᱴᱤᱥᱴ ᱠᱚ ᱥᱮ ᱥᱟᱶᱛᱟ ᱨᱮᱭᱟᱜ ᱵᱟ ᱥᱟᱶᱦᱮᱫ ᱨᱮᱭᱟᱜ ᱡᱟᱦᱟᱸ ᱡᱟᱦᱟᱸ ᱵᱷᱟᱜᱮ ᱵᱷᱟᱜᱮ ᱡᱤᱱᱤᱥ ᱠᱚ ᱥᱟᱵ ᱨᱟᱠᱟᱵ ᱨᱮᱭᱟᱜ, ᱛᱚ ᱡᱟᱦᱟᱸ ᱠᱚ ᱟᱵᱚ ᱛᱟᱞᱟᱨᱮ ᱟᱫᱚᱜ ᱠᱟᱱ ᱛᱟᱦᱮᱸᱫ, ᱡᱟᱦᱟᱸ ᱫᱚ ᱟᱵᱚ ᱫᱚ ᱡᱟᱦᱟᱸ ᱞᱟᱠᱪᱟᱨ ᱮᱱᱮᱡ ᱥᱮᱨᱮᱧ ᱠᱚ ᱢᱮᱱᱟᱜᱼᱟ, ᱫᱚᱝ ᱞᱟᱜᱽᱲᱮ, ᱟᱫᱚ ᱱᱚᱜᱼᱚ ᱱᱤᱭᱟᱹ ᱠᱚ ᱢᱤᱫ ᱫᱤᱱᱮ ᱢᱮᱛᱟᱫᱤᱧ ᱛᱟᱦᱮᱸᱫ ᱡᱮ, "ᱵᱤᱱᱚᱭ ᱵᱟᱹᱵᱩ, ᱱᱤᱝᱠᱟᱹ ᱱᱤᱝᱠᱟᱹ ᱟᱵᱚᱣᱟᱜ ᱡᱟᱦᱟᱸ ᱥᱮᱨᱮᱧ ᱫᱩᱨᱟᱹᱝ ᱠᱚ ᱟᱫᱚᱜ ᱠᱟᱱ ᱛᱟᱵᱚᱱᱟ, ᱛᱚ ᱱᱤᱭᱟᱹ ᱠᱚ ᱱᱤᱝᱠᱟᱹᱱ ᱠᱤᱪᱷᱩ ᱥᱟᱵ ᱨᱟᱠᱟᱵ ᱨᱮᱭᱟᱜ ᱱᱤᱝᱠᱟᱹᱱ ᱩᱭᱦᱟᱹᱨ ᱫᱚᱦᱚ ᱟᱠᱟᱫᱟᱹᱧ ᱡᱮ ᱛᱟᱭᱚᱢ ᱫᱟᱨᱟᱢ ᱨᱮ ᱟᱵᱚ ᱛᱟᱞᱟᱨᱮ ᱡᱟᱛᱮ ᱱᱤᱝᱠᱟᱹᱱ ᱟᱸᱜᱚᱪ ᱦᱤᱡᱩᱜ ᱛᱟᱠᱚ ᱢᱟ ᱟᱵᱚ ᱠᱷᱮᱨᱣᱟᱞ ᱥᱟᱶᱛᱟ ᱨᱮ, ᱡᱮ ᱵᱟᱝ ᱟᱵᱚᱣᱟᱜ ᱱᱤᱱᱟᱹᱜ ᱪᱮᱨᱦᱟ ᱥᱮ ᱱᱤᱱᱟᱹᱜ ᱱᱤᱨᱟᱹᱲ ᱡᱮ ᱟᱵᱚ ᱥᱟᱶᱛᱟ ᱨᱮ ᱮᱱᱮᱡ ᱥᱮᱨᱮᱧ ᱠᱚ ᱢᱮᱱᱟᱜᱼᱟ, ᱱᱤᱭᱟᱹ ᱠᱚ ᱵᱮᱜᱚᱨ ᱟᱵᱚᱣᱟᱜ ᱩᱯᱨᱩᱢ ᱫᱚ ᱵᱟᱹᱱᱩᱜ ᱟᱱ᱾ ᱟᱨ ᱱᱤᱭᱟᱹ ᱡᱟᱛᱮ ᱡᱟᱭᱡᱩᱜᱽ ᱵᱚᱱ ᱡᱤᱭᱟᱹᱲ ᱫᱚᱦᱚᱭ, ᱱᱤᱭᱟᱹ ᱜᱮ ᱟᱵᱚᱣᱟᱜ ᱠᱚᱨᱛᱚᱵᱵᱚ ᱞᱮᱠᱟᱛᱮ ᱠᱤᱱᱛᱩ ᱟᱵᱚᱣᱟᱜ ᱫᱚ ᱱᱤᱭᱟᱹ ᱩᱭᱦᱟᱹᱨ ᱛᱟᱦᱮᱱ ᱢᱟ᱾" ᱟᱫᱚ ᱱᱚᱜᱼᱚ ᱱᱤᱭᱟᱹ ᱠᱟᱹᱢᱤ ᱦᱚᱨᱟ ᱨᱮ ᱵᱤᱡᱚᱭ ᱫᱟ ᱫᱚ ᱠᱤᱱᱛᱩ ᱫᱚᱢᱮ ᱫᱷᱩᱨᱟᱹᱣ ᱞᱮᱱ ᱛᱟᱦᱮᱸᱜᱼᱟ᱾ ᱟᱫᱚ ᱱᱩᱭ ᱫᱚ ᱤᱧ ᱫᱩᱧ ᱞᱟᱹᱭᱟᱹᱧ ᱵᱟᱰᱚᱦᱤ ᱠᱟᱱᱟᱭ, ᱥᱤᱨᱡᱚᱱᱤᱭᱟᱹ ᱠᱟᱱᱟᱭ, ᱜᱩᱨᱩ ᱠᱟᱱᱟᱭ᱾ ᱟᱫᱚ ᱱᱩᱭᱟᱜ ᱡᱟᱦᱟᱸ ᱮᱱᱮᱢ, ᱚᱱᱟ ᱫᱚ ᱞᱟᱹᱭ ᱯᱩᱨᱟᱹᱣ ᱞᱮᱠᱟᱱᱟᱜ ᱱᱤᱝᱠᱟᱹᱱ ᱠᱟᱛᱷᱟ ᱫᱚ ᱵᱟᱝ ᱠᱟᱱᱟ᱾ ᱢᱮᱱᱠᱷᱟᱱ ᱡᱟᱭᱡᱩᱜᱽ ᱟᱵᱚ ᱟᱨᱴᱤᱥᱴ ᱠᱚᱣᱟᱜ ᱢᱟᱱᱮ ᱚᱱᱛᱚᱨ ᱛᱟᱞᱟᱨᱮ ᱡᱟᱛᱮ ᱡᱤᱭᱟᱹᱲ ᱛᱟᱦᱮᱱ ᱢᱟᱭ᱾ ᱛᱚ ᱱᱩᱭ ᱫᱚ ᱵᱚᱸᱜᱟ ᱛᱟᱞᱟ ᱟᱠᱟᱱᱟᱭ ᱥᱮ ᱵᱚᱸᱜᱟ ᱵᱩᱨᱩ ᱥᱟᱶ ᱨᱮ ᱢᱮᱱᱟᱭᱟ, ᱢᱮᱱᱠᱷᱟᱱ ᱟᱵᱚᱣᱟᱜ ᱚᱱᱛᱚᱨ ᱢᱚᱱᱮ ᱡᱤᱣᱤ ᱨᱮ ᱡᱟᱭᱡᱩᱜᱽ ᱡᱮᱱᱚ ᱛᱟᱦᱮᱱ ᱢᱟᱭ, ᱱᱤᱭᱟᱹ ᱜᱮ ᱤᱧᱟᱹᱜ ᱩᱭᱦᱟᱹᱨ ᱥᱮ ᱱᱤᱭᱟᱹ ᱜᱮ ᱤᱧ ᱢᱟᱱᱮ ᱠᱤᱨᱭᱟᱹᱧ ᱫᱚᱦᱚᱭᱮᱫᱟᱹᱧ, ᱡᱮ ᱡᱟᱛᱮ ᱛᱟᱭᱚᱢ ᱫᱟᱨᱟᱢ ᱨᱮ ᱱᱤᱝᱠᱟᱹᱱᱟᱜ ᱢᱤᱫᱴᱮᱱ ᱠᱟᱹᱢᱤ ᱟᱵᱚ ᱟᱨᱴᱤᱥᱴ ᱞᱮᱠᱟ ᱛᱮᱵᱚᱱ ᱫᱚᱦᱚᱭ ᱢᱟ, ᱡᱟᱛᱮ ᱡᱟᱭᱡᱩᱜᱽ ᱜᱮ ᱡᱮᱱᱚ ᱡᱤᱭᱟᱹᱲᱮ ᱛᱟᱦᱮᱱ ᱢᱟ᱾ ᱵᱤᱡᱚᱭ ᱟᱹᱰᱤ ᱟᱹᱰᱤ ᱥᱟᱨᱦᱟᱣ ᱨᱮᱱᱟᱜ ᱠᱟᱛᱷᱟ᱾ ᱟᱫᱚ ᱚᱱᱟ ᱥᱟᱶᱛᱮ ᱡᱩᱫᱤ ᱱᱤᱛᱚᱜ ᱢᱚᱱᱮᱨᱮ ᱦᱤᱡᱩᱜ ᱠᱟᱱ ᱠᱷᱟᱱ, ᱱᱚᱝᱠᱟᱱᱟᱜ ᱤᱫᱤ ᱠᱟᱛᱮ ᱡᱩᱫᱤ ᱢᱚᱱᱮᱨᱮ ᱡᱟᱦᱟᱱᱟᱜ, ᱚᱱᱠᱟ ᱫᱚ ᱟᱹᱵᱤᱱᱟᱜ ᱢᱟ ᱵᱟᱰᱟᱭ ᱢᱮᱱᱟᱜᱼᱟ, ᱠᱟᱹᱴᱤᱡ ᱚᱱᱚᱬᱦᱮ ᱞᱟᱹᱭ ᱠᱚᱨᱮᱱᱟᱜ ᱪᱮᱦᱨᱟ ᱤᱭᱟᱹ ᱢᱮᱱᱟᱜᱼᱟ, ᱡᱩᱫᱤ ᱚᱱᱠᱟᱱᱟᱜ ᱩᱭᱦᱟᱹᱨ ᱤᱫᱤ ᱠᱟᱛᱮ ᱡᱩᱫᱤ ᱡᱟᱦᱟᱱᱟᱜ ᱢᱚᱱᱮᱨᱮ ᱩᱭᱦᱟᱹᱨᱚᱜ ᱠᱟᱱ ᱠᱷᱟᱱ᱾ ᱦᱮᱸ, ᱟᱫᱚ ᱩᱭᱦᱟᱹᱨ ᱢᱟ ᱩᱭᱦᱟᱹᱨᱚᱜ ᱠᱟᱱᱟ, ᱟᱫᱚ ᱛᱟᱭᱚᱢ ᱫᱟᱨᱟᱢ ᱨᱮ ᱱᱤᱭᱟᱹ ᱤᱫᱤ ᱠᱟᱛᱮ ᱟᱨᱦᱚᱸ, ᱪᱮᱫ ᱤᱧ ᱞᱟᱹᱭᱟᱹᱧ, ᱟᱹᱰᱤ ᱠᱟᱡᱟᱠ ᱥᱟᱺᱦᱤᱡ, ᱱᱟᱯᱟᱭ ᱥᱟᱺᱦᱤᱡ ᱱᱤᱝᱠᱟᱹᱱ ᱵᱮᱱᱟᱣ ᱦᱩᱭᱩᱜᱼᱟ᱾ ᱢᱤᱫᱴᱮᱱ ᱚᱱᱚᱬᱦᱮ ᱛᱮᱭᱟᱨ ᱦᱩᱭᱩᱜᱼᱟ, ᱟᱪᱪᱷᱟ, ᱟᱪᱪᱷᱟ, ᱟᱪᱪᱷᱟ᱾ ᱡᱟᱦᱟᱸ ᱫᱚ ᱚᱱᱟ ᱩᱱᱠᱤᱱᱟᱜ ᱰᱮᱰᱤᱠᱮᱴᱮᱰ ᱦᱩᱭᱩᱜᱼᱟ᱾ ᱦᱮᱸ᱾ ᱟᱹᱰᱤ ᱟᱹᱰᱤ ᱥᱟᱨᱦᱟᱣ᱾ ᱴᱷᱤᱠ ᱜᱮᱭᱟ ᱛᱟᱦᱚᱞᱮ᱾ ᱟᱪᱪᱷᱟ᱾ ᱚᱠᱚᱭ? ᱦᱳᱭ, ᱢᱩᱪᱟᱹᱫ ᱨᱮ ᱢᱩᱪᱟᱹᱫ ᱤᱧ ᱞᱟᱹᱭ᱾ ᱟᱫᱚ ᱡᱟᱠ ᱜᱮ, ᱚᱱᱟ ᱥᱚᱢᱚᱭ ᱨᱮ ᱡᱟᱦᱟᱸᱭ ᱠᱤᱱ ᱜᱚᱲᱚ ᱠᱤᱱ ᱮᱢ ᱞᱮᱫ, ᱦᱟᱯᱮ, ᱜᱚᱲᱚ ᱠᱤᱱ ᱮᱢ ᱞᱮᱫ ᱥᱮ ᱥᱟᱶ ᱨᱮᱠᱤᱱ ᱛᱟᱦᱮᱸ ᱠᱟᱱ, ᱟᱹᱠᱤᱱ ᱢᱤᱫ ᱛᱮ ᱥᱮᱨᱮᱧ ᱦᱚᱸᱠᱤᱱ ᱠᱟᱞᱪᱟᱨ ᱞᱮᱫ, ᱡᱟᱦᱟᱸᱭ ᱫᱚ ᱢᱚᱝᱜᱚᱞ ᱢᱟᱱᱰᱤ ᱜᱚᱢᱠᱮ ᱛᱤᱠᱤᱱ, ᱩᱱᱠᱤᱱ ᱦᱚᱸ ᱵᱟᱨ ᱠᱟᱛᱷᱟ ᱞᱟᱹᱭ ᱨᱮᱭᱟᱜ ᱤᱧ ᱟᱥᱚᱜ ᱠᱟᱱᱟ᱾ ᱡᱚᱦᱟᱨ, ᱤᱧ ᱜᱮ ᱢᱚᱝᱜᱚᱞ ᱢᱟᱱᱰᱤ᱾ ᱛᱮᱦᱮᱧ ᱟᱵᱚ ᱱᱚᱜᱼᱚᱭ ᱵᱤᱡᱚᱭ ᱢᱩᱨᱢᱩ ᱵᱚᱸᱜᱟ ᱛᱟᱞᱟ ᱟᱠᱟᱱ ᱨᱮᱦᱚᱸ, ᱟᱵᱚ ᱫᱚ ᱱᱩᱭ ᱫᱚ ᱩᱭᱦᱟᱹᱨ ᱛᱟᱦᱮᱱ ᱢᱟ ᱡᱟᱭᱡᱩᱜᱽ᱾ ᱚᱱᱟᱛᱮ ᱡᱟᱦᱟᱸ ᱱᱤᱛᱚᱜ ᱟᱹᱞᱤᱧ ᱞᱤᱧ ᱢᱚᱱᱮᱭᱟ, ᱱᱩᱭ ᱫᱚ ᱟᱹᱰᱤ ᱫᱟᱢᱟᱱ ᱥᱮ ᱟᱹᱰᱤ ᱢᱟᱨᱟᱝ ᱩᱭᱦᱟᱹᱨᱟᱱ ᱦᱚᱲᱮ ᱛᱟᱦᱮᱸ ᱠᱟᱱᱟᱭ᱾ ᱩᱱᱤ ᱥᱮᱫᱟᱭᱟᱜ ᱞᱟᱜᱽᱬᱮ, ᱡᱷᱤᱠᱟᱹ, ᱞᱩᱦᱲᱤ, ᱱᱚᱣᱟ ᱠᱚ ᱥᱮᱨᱮᱧ, ᱮᱱᱮᱡ ᱥᱮᱨᱮᱧ ᱦᱚᱲ ᱴᱷᱮᱱ ᱯᱟᱥᱱᱟᱣ ᱞᱟᱹᱜᱤᱫ ᱛᱮ ᱮᱠᱫᱚᱢ ᱟᱛᱳ ᱟᱛᱳᱭ ᱫᱟᱬᱟ ᱞᱮᱫᱟ᱾ ᱱᱩᱠᱩ ᱠᱚ ᱪᱮᱫ ᱞᱮᱠᱟᱛᱮ ᱥᱮᱬᱟ ᱠᱟᱛᱮ ᱫᱤᱥᱚᱢ ᱫᱤᱥᱚᱢᱮ ᱯᱟᱥᱱᱟᱣ ᱫᱟᱲᱮᱭᱟᱜᱼᱟ, ᱱᱚᱣᱟ ᱡᱮᱱᱚ ᱡᱟᱭᱡᱩᱜᱽ ᱡᱤᱭᱟᱹᱲ ᱛᱟᱦᱮᱱ ᱢᱟ, ᱱᱚᱣᱟ ᱠᱚ ᱩᱭᱦᱟᱹᱨ ᱫᱤᱥᱟᱹ ᱛᱟᱦᱮᱸ ᱠᱟᱱ ᱛᱟᱭᱟ᱾ ᱛᱚᱵᱮ ᱡᱟᱦᱟᱸ ᱛᱤᱥ ᱜᱮ ᱦᱮᱡ ᱟᱠᱟᱱᱟᱭ ᱟᱹᱞᱤᱧ ᱴᱷᱮᱱ, ᱛᱩᱢᱫᱟᱜ ᱴᱟᱢᱟᱠ ᱟᱹᱜᱩ ᱠᱟᱛᱮ ᱨᱮᱦᱚᱸ ᱮᱠᱫᱚᱢ, ᱢᱟᱱᱮ ᱫᱟᱜ ᱫᱤᱱ ᱦᱚᱸ ᱟᱹᱞᱤᱧᱟᱜ ᱚᱲᱟᱜ ᱪᱷᱟᱫᱽ ᱪᱚᱴ ᱨᱮᱦᱚᱸ ᱞᱮ ᱱᱚᱝᱠᱟ ᱞᱮ ᱮᱱᱮᱡ ᱥᱮᱨᱮᱧ ᱠᱟᱜᱼᱟ᱾ ᱫᱟᱜ ᱫᱟᱭ ᱮᱠᱫᱚᱢ ᱞᱟᱛᱟᱨ ᱨᱮ ᱤᱭᱟᱹ ᱠᱟᱛᱮ ᱮᱱᱮᱡ ᱥᱮᱨᱮᱧ ᱫᱚ ᱵᱟᱞᱮ ᱵᱚᱱᱫᱚ ᱟᱠᱟᱜᱼᱟ᱾ ᱱᱚᱝᱠᱟ ᱠᱟᱛᱮ ᱢᱤᱫᱴᱮᱱ ᱠᱮᱥᱮᱴ ᱞᱮ ᱛᱮᱭᱟᱨ ᱠᱮᱫᱟ, ᱱᱤᱞ ᱩᱯᱟᱹᱲ ᱥᱮᱨᱮᱧ ᱟᱠᱷᱲᱟ᱾ ᱱᱚᱣᱟ ᱨᱮ ᱵᱤᱡᱚᱭ ᱢᱩᱨᱢᱩ ᱟᱹᱰᱤ ᱨᱟᱹᱥᱠᱟᱹᱭ ᱵᱩᱡᱷᱟᱹᱣ ᱠᱮᱫᱟ᱾ ᱟᱹᱰᱤ ᱥᱮᱫ ᱠᱷᱚᱱ ᱤᱭᱩᱴᱩᱵᱽ ᱠᱷᱩᱞᱟᱹᱣ ᱞᱮᱫᱟᱭ᱾ ᱤᱭᱩᱴᱩᱵᱽ ᱠᱷᱚᱱ ᱠᱷᱩᱞᱟᱹᱣ ᱠᱟᱛᱮ ᱮᱠᱫᱚᱢ ᱱᱟᱯᱟᱭ ᱱᱟᱯᱟᱭ ᱮᱠᱫᱚᱢ ᱠᱟᱛᱷᱟ ᱠᱚ, ᱦᱚᱲᱟᱜ ᱥᱟᱨᱦᱟᱣ ᱠᱚᱭ ᱧᱟᱢ ᱠᱮᱫ ᱠᱷᱟᱱ ᱟᱨᱦᱚᱸ ᱵᱚᱱ ᱱᱚᱝᱠᱟ ᱵᱚᱱ ᱤᱭᱩᱴᱩᱵᱽ ᱨᱮᱵᱚᱱ ᱟᱲᱟᱜᱟ, ᱱᱚᱝᱠᱟ ᱠᱟᱛᱮ ᱩᱭᱦᱟᱹᱨ ᱫᱤᱥᱟᱹ ᱛᱟᱦᱮᱸ ᱠᱟᱱ ᱛᱟᱭᱟ᱾ ᱟᱨ ᱩᱱᱤ ᱜᱚᱲᱚᱣᱟᱱ ᱢᱮᱱ ᱛᱟᱦᱮᱸ ᱠᱟᱱ ᱛᱟᱭᱟ ᱫᱩᱨᱜᱟ ᱢᱩᱨᱢᱩ ᱟᱨ ᱦᱚᱯᱱᱟ ᱠᱤᱥᱠᱩ᱾ ᱱᱩᱠᱤᱱ, ᱦᱚᱯᱱᱟ ᱠᱤᱥᱠᱩ ᱫᱚᱭ ᱵᱟᱱᱟᱢ ᱛᱟᱦᱮᱸᱫ, ᱫᱩᱨᱜᱟ ᱢᱩᱨᱢᱩ ᱫᱚᱭ ᱛᱤᱨᱭᱳ ᱟᱛᱮᱫ ᱮᱠᱫᱚᱢ ᱱᱚᱝᱠᱟᱱ ᱜᱚᱲᱚ᱾ ᱟᱨ ᱟᱞᱮ ᱴᱟᱢᱟᱠ ᱛᱩᱢᱫᱟᱜ ᱟᱛᱮᱫ ᱫᱚᱢᱮ ᱞᱮ ᱨᱟᱹᱥᱠᱟᱹ ᱞᱮᱫᱟ᱾ ᱱᱚᱣᱟ ᱩᱲᱤᱭᱟᱹ ᱯᱩᱠᱩᱨ ᱵᱚᱞ ᱮᱱᱮᱡ ᱰᱟᱹᱦᱤ ᱨᱮ ᱥᱮᱨᱮᱧ ᱠᱚ ᱠᱮᱥᱮᱴ ᱠᱟᱛᱮᱫ ᱤᱭᱩᱴᱩᱵᱽ ᱠᱚᱨᱮ ᱞᱮ ᱟᱲᱟᱜ ᱟᱠᱟᱫᱼᱟ᱾ ᱱᱤᱛ ᱦᱚᱸᱯᱮ ᱡᱟᱹᱱᱤᱡ ᱯᱮ ᱤᱭᱩᱴᱩᱵᱽ ᱯᱮ ᱠᱷᱩᱞᱟᱹᱣ ᱞᱮᱠᱷᱟᱱ ᱱᱤᱞ ᱩᱯᱟᱹᱲ ᱥᱮᱨᱮᱧ ᱟᱠᱷᱲᱟ, ᱱᱚᱣᱟ ᱫᱚᱯᱮ ᱧᱮᱞ ᱧᱟᱢ ᱜᱮᱭᱟ᱾ ᱩᱱᱤᱭᱟᱜ ᱟᱹᱰᱤ ᱠᱩᱠᱢᱩ ᱛᱟᱦᱮᱸ ᱠᱟᱱ ᱛᱟᱭᱟ᱾ ᱱᱚᱜᱼᱚᱭ ᱩᱱᱤ ᱫᱚ ᱠᱟᱹᱴᱤᱡ ᱟᱨᱦᱚᱸ ᱢᱤᱫᱴᱮᱱ ᱡᱚᱲᱟᱣ ᱞᱮᱱᱟᱭ ᱥᱮᱸᱜᱮᱞ ᱚᱵᱷᱤᱡᱟᱱ ᱨᱮ ᱡᱚᱲᱟᱣ ᱮᱱᱟᱭ᱾ ᱱᱚᱝᱠᱟ ᱠᱟᱛᱮ ᱩᱱᱤ ᱫᱚ ᱜᱚᱴᱟ ᱥᱮᱫ ᱜᱮ ᱦᱟᱹᱛᱲᱟᱹᱣ ᱨᱮ, ᱢᱟᱱᱮ, ᱵᱮᱥᱛᱚ ᱨᱮ ᱛᱟᱦᱮᱸᱭᱮᱱᱟᱭ᱾ ᱢᱟᱱᱮ, ᱦᱚᱲ ᱠᱚ ᱪᱤᱠᱟᱹ ᱛᱮᱠᱚ ᱪᱟᱸᱜᱟᱜᱼᱟ, ᱪᱤᱠᱟᱹᱛᱮᱧ ᱮᱠᱫᱚᱢᱤᱧ ᱥᱩᱨᱤᱧ ᱟᱹᱜᱩ ᱠᱚᱣᱟ᱾ ᱩᱱᱤᱭᱟᱜ ᱫᱚ ᱦᱚᱲ ᱠᱚ ᱵᱮᱱᱟᱣ ᱠᱚᱣᱟᱹᱧ, ᱱᱤᱭᱟᱹ ᱜᱮ ᱩᱱᱤᱭᱟᱜ ᱫᱚ ᱨᱟᱹᱥᱠᱟᱹ ᱛᱟᱭ᱾ ᱦᱚᱲ ᱠᱚᱧ ᱛᱮᱭᱟᱨ ᱠᱚᱣᱟ ᱟᱹᱰᱤ ᱫᱟᱢᱟᱢ ᱫᱟᱢᱟᱢ, ᱩᱱᱠᱩ ᱤᱧ ᱠᱚ ᱵᱚᱸᱜᱟ ᱞᱮᱠᱟ ᱠᱚ ᱢᱟᱱᱟᱣᱤᱧᱟ, ᱚᱱᱟ ᱜᱮ ᱛᱟᱭ ᱪᱮᱫ ᱪᱚ ᱩᱱᱤᱭᱟᱜ ᱩᱭᱦᱟᱹᱨ᱾ ᱥᱟᱹᱨᱤᱜᱮ ᱩᱱᱤ ᱫᱚ ᱵᱚᱸᱜᱟ ᱞᱮᱠᱟᱱ ᱦᱚᱲ ᱠᱟᱱᱟᱭ᱾ ᱵᱚᱸᱜᱟ ᱥᱟᱞᱟᱜ ᱱᱩᱭ ᱫᱚ ᱟᱵᱚ ᱵᱚᱱ ᱱᱤᱛ ᱦᱚᱸᱵᱚᱱ ᱞᱟᱹᱭᱟ, ᱩᱱᱤ ᱫᱚ ᱵᱚᱸᱜᱟ ᱛᱟᱞᱟ ᱟᱠᱟᱱᱟᱭ᱾ ᱥᱟᱹᱨᱤᱜᱮ ᱵᱚᱸᱜᱟ ᱛᱟᱞᱟ ᱟᱠᱟᱱ ᱨᱮᱦᱚᱸ ᱩᱱᱤ ᱫᱚ ᱡᱟᱭ ᱡᱤᱱ ᱡᱮᱣᱮᱫ ᱮ ᱛᱟᱦᱮᱱ ᱢᱟᱭ ᱟᱵᱚᱣᱟᱜ ᱚᱱᱛᱚᱨ ᱨᱮ, ᱟᱵᱚᱣᱟᱜ ᱫᱤᱥᱚᱢ ᱨᱮ, ᱟᱵᱚᱱᱟᱜ ᱥᱟᱱᱛᱟᱲ ᱢᱚᱦᱚᱞ ᱨᱮ ᱡᱮᱱᱚ ᱡᱟᱭ ᱡᱤᱱ ᱡᱤᱭᱟᱹᱲᱮ ᱛᱟᱦᱮᱱ ᱢᱟ᱾ ᱱᱤᱭᱟᱹ ᱞᱟᱹᱭ ᱠᱟᱛᱮᱫ ᱤᱧ ᱫᱚ ᱡᱚᱦᱟᱨ ᱟᱯᱮ ᱠᱟᱹᱱᱟᱹᱧ᱾ ᱤᱧᱟᱹᱜ ᱤᱭᱟᱹ ᱫᱚ ᱱᱚᱰᱮ ᱜᱤᱧ ᱢᱩᱪᱟᱹᱫ ᱠᱮᱫᱟ, ᱞᱟᱹᱭ ᱛᱮ᱾ ᱟᱭᱢᱟ ᱥᱟᱨᱦᱟᱣ, ᱢᱚᱝᱜᱚᱞ ᱢᱟᱱᱰᱤ ᱜᱚᱢᱠᱮ ᱛᱤᱠᱤᱱ᱾ ᱟᱫᱚ ᱢᱩᱪᱟᱹᱫ ᱨᱤᱧ ᱱᱮᱦᱚᱨᱚᱜᱼᱟ, ᱡᱟᱦᱟᱸᱭ ᱵᱤᱡᱚᱭ ᱠᱩᱢᱟᱨ ᱢᱩᱨᱢᱩ ᱥᱮ ᱵᱤᱡᱚᱭ ᱫᱟ ᱤᱡ ᱚᱲᱟᱜ ᱜᱚᱢᱠᱮ ᱮᱨᱟ, ᱩᱱᱠᱤᱱ ᱡᱩᱫᱤ ᱡᱟᱦᱟᱱᱟᱜ ᱠᱤᱱ ᱞᱟᱹᱭ ᱠᱷᱟᱱ, ᱢᱤᱫ ᱵᱟᱨ ᱠᱟᱛᱷᱟ, ᱚᱱᱟᱜᱮ᱾ ᱤᱧᱟᱹᱜ ᱫᱚ ᱥᱮᱨᱚᱠᱚᱢ ᱢᱟᱱᱮ ᱩᱱᱟᱹᱜ ᱤᱭᱟᱹ ᱫᱚ ᱵᱟᱲᱟᱭ ᱵᱟᱹᱱᱩᱜ ᱛᱤᱧᱟᱹ ᱟᱭᱟᱜ᱾ ᱡᱮᱴᱩᱠᱩᱱᱤᱧ ᱵᱟᱲᱟᱭᱟ, ᱢᱟᱱᱮ ᱱᱚᱜᱼᱚᱭ ᱡᱮ ᱱᱤᱞ ᱩᱯᱟᱹᱞ ᱚᱨᱠᱮᱥᱴᱨᱟ ᱡᱟᱦᱟᱸᱭ ᱠᱚᱨᱟᱣᱮᱫ ᱛᱟᱦᱮᱸᱫᱼᱟ, ᱚᱱᱟ ᱦᱟᱛᱟᱣ ᱠᱟᱛᱮ ᱜᱮ ᱦᱮᱡ ᱞᱮᱱ ᱛᱟᱦᱮᱸᱫᱼᱟ ᱱᱚᱣᱟ ᱵᱚᱸᱜᱟ ᱛᱟᱞᱟ ᱢᱟᱲᱟᱝ ᱨᱮ᱾ ᱛᱚ ᱤᱱᱟᱹ ᱯᱚᱨ ᱠᱷᱚᱱᱟᱜ ᱱᱚᱰᱮ ᱠᱷᱚᱱᱟᱜ ᱮ ᱪᱟᱞᱟᱣ ᱯᱚᱨᱮ ᱜᱮ ᱚᱥᱩᱥᱛᱷᱚᱭᱮᱱᱟᱭ, ᱛᱟᱨᱯᱚᱨᱮ ᱜᱮᱛᱚ ᱵᱚᱸᱜᱟ ᱛᱟᱞᱟᱭᱮᱱᱟ᱾ ᱛᱚ ᱦᱚᱲ ᱠᱚᱫᱚ ᱠᱷᱩᱵ ᱜᱮ ᱵᱷᱟᱜᱮᱭᱟᱠᱚ ᱛᱟᱦᱮᱸᱫᱼᱟ, ᱚᱲᱟᱜ ᱨᱮ ᱪᱮᱫ ᱢᱮᱱᱟᱜᱼᱟ ᱵᱟᱹᱱᱩᱜ ᱟᱱᱟ ᱚᱱᱟ ᱫᱚ ᱵᱟᱭ ᱧᱮᱞ ᱛᱟᱦᱮᱸᱫᱼᱟ, ᱠᱤᱱᱛᱩ ᱚᱠᱚᱭ ᱦᱮᱡ ᱟᱠᱟᱱᱟ ᱩᱱᱤ ᱜᱮ ᱪᱮᱫ ᱞᱮᱠᱟ ᱠᱟᱛᱮ ᱯᱮᱲᱟ ᱫᱟᱨᱟᱢᱮᱭᱟ, ᱚᱱᱟ ᱫᱚ ᱱᱚᱣᱟ ᱡᱤᱱᱤᱥ ᱫᱚ ᱵᱷᱟᱜᱮ ᱜᱮ ᱛᱟᱦᱮᱸ ᱠᱟᱱ ᱛᱟᱭᱟ᱾ ᱟᱨ ᱦᱚᱲ ᱡᱮ ᱪᱮᱫ ᱞᱮᱠᱟ ᱠᱟᱛᱮ ᱩᱯᱚᱠᱟᱨ ᱠᱚᱣᱟᱭ, ᱚᱱᱟ ᱤᱭᱟᱹ ᱫᱚ ᱟᱹᱰᱤ ᱤᱭᱟᱹ ᱛᱟᱦᱮᱸ ᱠᱟᱱ ᱛᱟᱭᱟ, ᱜᱩᱱ ᱛᱟᱦᱮᱸ ᱠᱟᱱ ᱛᱟᱭᱟ᱾ ᱡᱟᱜᱮ ᱟᱹᱰᱤ ᱟᱹᱰᱤ ᱥᱟᱨᱦᱟᱣ᱾ ᱛᱚ ᱡᱟᱜᱮ, ᱟᱹᱰᱤᱜᱟᱱ ᱚᱠᱛᱚ ᱱᱤᱛᱚᱜ ᱵᱮᱲᱟ ᱦᱚᱸᱭ ᱰᱩᱵᱩᱡ ᱤᱫᱤᱜ ᱠᱟᱱᱟ᱾ ᱟᱫᱚ ᱚᱱᱠᱟ ᱫᱚ ᱠᱟᱹᱢᱤ ᱦᱚᱨᱟ ᱠᱚᱫᱚ ᱡᱚᱛᱚ ᱦᱮᱱᱟᱝ ᱨᱮᱜᱮ ᱞᱮ ᱪᱟᱵᱟ ᱟᱠᱟᱜᱼᱟ᱾ ᱟᱫᱚ ᱡᱮᱦᱮᱛᱩ ᱞᱟᱭᱤᱵᱷ ᱛᱟᱞᱟᱛᱮ ᱥᱟᱱᱟᱢ ᱦᱚᱲ ᱵᱟᱰᱟᱭ ᱨᱮᱱᱟᱜ ᱦᱩᱫᱤᱥ ᱞᱮᱠᱟ ᱛᱮᱜᱮ ᱢᱩᱪᱟᱹᱫ ᱨᱮ ᱞᱟᱭᱤᱵᱷ ᱠᱚᱨᱟᱣᱮᱱᱟ᱾ ᱢᱟ ᱮᱱᱠᱷᱟᱱ ᱱᱤᱭᱟᱹ ᱛᱟᱞᱟ ᱛᱮᱜᱮ ᱥᱟᱱᱟᱢ ᱠᱚ ᱢᱩᱪᱟᱹᱫ ᱨᱮ ᱡᱚᱦᱟᱨ ᱥᱟᱶᱛᱮ ᱫᱩᱞᱟᱹᱲ ᱪᱟᱞ ᱠᱟᱛᱮ ᱱᱚᱣᱟ ᱞᱟᱭᱤᱵᱷ ᱦᱚᱸᱧ ᱢᱩᱪᱟᱹᱫᱮᱜᱼᱟ᱾ ᱢᱟ ᱮᱱᱠᱷᱟᱱ ᱡᱚᱦᱟᱨ ᱜᱮ᱾ ᱚᱠᱟᱭᱮᱱᱟ, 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 ᱚᱠᱟᱭᱮᱱᱟ ᱢᱩᱪᱟᱹᱫ ᱫᱚ? ᱚᱠᱟ ᱴᱷᱮᱱ ᱢᱩᱪᱟᱹᱫ ᱫᱚ, ᱚᱠᱟ ᱴᱷᱮᱱ? ᱮᱱᱰ᱾ ᱚ ᱦᱮᱸ, ᱠᱨᱚᱥ, ᱠᱨᱚᱥ, ᱦᱮᱸ᱾ ᱴᱷᱤᱠ ᱜᱮᱭᱟ, ᱴᱷᱤᱠ, ᱴᱷᱤᱠ᱾ ᱥᱮᱴ ᱚᱴᱳᱢᱮᱴᱤᱠ ᱥᱳ᱾